ᱡᱚᱦᱟᱨ ᱜᱮ᱾ ᱡᱚᱦᱟᱨ ᱜᱮ ᱜᱚᱢᱠᱮ᱾ ᱦᱮᱸ, ᱡᱚᱦᱟᱨ ᱜᱮ᱾ ᱥᱟᱹᱜᱩᱱ ᱛᱟᱨᱟᱥᱤᱧ ᱜᱚᱢᱠᱮ᱾ ᱥᱟᱹᱜᱩᱱ ᱛᱟᱨᱟᱥᱤᱧ᱾ ᱟᱹᱵᱤᱱ ᱦᱚᱸ ᱥᱟᱹᱜᱩᱱ ᱛᱟᱨᱟᱥᱤᱧ᱾ ᱛᱚ ᱥᱟᱨᱦᱟᱣ ᱜᱮ, ᱥᱟᱨᱦᱟᱣ᱾ ᱛᱚ ᱛᱮᱦᱮᱧ ᱫᱚ ᱢᱤᱫᱴᱟᱝ ᱴᱚᱯᱤᱠ ᱞᱤᱭᱮ ᱜᱚᱢᱠᱮ, ᱪᱮᱫ ᱵᱤᱱ ᱞᱟᱹᱭᱮᱫ ᱛᱟᱦᱮᱸᱫ ᱫᱚ ᱟᱞᱳᱪᱚᱱᱟ? ᱦᱮᱸ, ᱦᱮᱸ, ᱟᱹᱵᱤᱱ ᱴᱷᱮᱱ, ᱟᱹᱵᱤᱱ, ᱧᱮᱞᱮᱫ ᱵᱤᱱᱟᱞᱤᱧ ᱛᱚ, ᱤᱭᱩᱴᱤᱭᱩᱵ ᱨᱮ ᱠᱤᱪᱷᱩ ᱵᱷᱤᱰᱤᱭᱳ ᱵᱤᱱ ᱮᱢ ᱮᱫᱟ᱾ ᱛᱚ ᱚᱱᱟ ᱠᱷᱟᱹᱛᱤᱨ ᱜᱮ ᱟᱹᱵᱤᱱ ᱥᱟᱶ ᱠᱟᱹᱴᱤᱡ ᱟᱹᱞᱤᱧᱟᱜ ᱡᱳᱜᱟᱡᱳᱜᱽ ᱨᱮᱭᱟᱜ ᱟᱨᱠᱤ ᱢᱚᱱᱮ ᱦᱮᱡ ᱮᱱᱟ, ᱥᱮ ᱢᱤᱫ ᱵᱟᱨ ᱠᱩᱠᱞᱤ ᱫᱚᱦᱚ ᱨᱮᱱᱟᱜ ᱵᱩᱡᱷᱟᱹᱣ ᱠᱮᱫ ᱞᱤᱧᱟᱹ, ᱠᱩᱠᱞᱤ ᱫᱚᱦᱚ ᱟᱨᱠᱤ᱾ ᱛᱚ ᱚᱱᱟ ᱠᱷᱟᱹᱛᱤᱨ ᱜᱮ ᱟᱹᱵᱤᱱ ᱥᱟᱶ ᱱᱚᱜᱼᱚᱭ ᱞᱤᱧ ᱡᱳᱜᱟᱡᱳᱜᱽ ᱠᱮᱫᱟ, ᱥᱮ ᱱᱤᱛᱚᱜ ᱦᱚᱸᱞᱤᱧ ᱱᱚᱣᱟ ᱵᱷᱤᱰᱤᱭᱳ ᱠᱚᱞ ᱢᱟᱫᱽᱫᱷᱚᱢ ᱛᱮᱞᱤᱧ ᱨᱚᱯᱚᱲ ᱠᱟᱱᱟ᱾ ᱛᱚ ᱛᱚ ᱚᱱᱟ ᱠᱚ ᱤᱢᱮᱞ ᱞᱤᱧ ᱮᱢ ᱠᱟᱫᱟ, ᱡᱟᱦᱟᱸᱭ ᱠᱚ ᱡᱩᱫᱤ ᱡᱟᱦᱟᱱᱟᱜ ᱠᱳᱱᱳ ᱥᱚᱢᱚᱥᱥᱟ ᱥᱮ ᱡᱟᱦᱟᱱᱟᱜ ᱱᱚᱞᱮᱡᱽ, ᱚᱱᱟ ᱛᱮᱜᱮ ᱧᱩᱛᱩᱢ ᱦᱩᱭ ᱠᱟᱱᱟ ᱱᱚᱞᱮᱡᱽ ᱞᱟᱵᱷᱟᱨ ᱠᱤᱥᱠᱩ᱾ ᱱᱚᱞᱮᱡᱽ ᱫᱤᱭᱮ ᱜᱮ ᱱᱚᱣᱟ ᱨᱮᱫᱚ ᱟᱞᱳᱪᱚᱱᱟ ᱥᱮ ᱱᱚᱞᱮᱡᱟᱜ ᱡᱟᱦᱟᱱᱟᱜ, ᱡᱟᱦᱟᱸᱭᱟᱜ ᱢᱟᱹᱱᱢᱤᱭᱟᱜ ᱜᱮ ᱡᱩᱫᱤ ᱱᱚᱣᱟ ᱪᱮᱛᱟᱱ ᱨᱮ ᱤᱱᱴᱟᱨᱮᱥᱴ ᱛᱟᱦᱮᱱ ᱛᱟᱭᱟ ᱡᱟᱦᱟᱱᱟᱜ ᱴᱚᱯᱤᱠ ᱞᱤᱭᱮ ᱜᱮ, ᱚᱱᱟᱛᱮ ᱱᱚᱣᱟ ᱧᱩᱛᱩᱢᱴᱟᱜ ᱚᱱᱠᱟ ᱵᱷᱟᱵ ᱛᱮᱞᱤᱧ ᱫᱚᱦᱚ ᱠᱟᱫᱟ ᱟᱨᱠᱤ᱾ ᱛᱚ ᱟᱯᱮ ᱱᱚᱣᱟ ᱨᱮ ᱤᱢᱮᱞ ᱦᱮᱱᱟᱜᱼᱟ, ᱰᱟᱭᱨᱮᱠᱴ ᱤᱢᱮᱞ ᱛᱟᱵᱚᱱ ᱯᱮ, ᱠᱳᱱᱳ ᱪᱮᱫ ᱦᱚᱸ ᱥᱚᱢᱚᱥᱥᱟ ᱨᱮᱱᱟᱜ ᱠᱳᱱᱳ ᱤᱭᱟᱹ ᱵᱟᱹᱱᱩᱜᱼᱟ, ᱡᱟᱭᱜᱟ ᱵᱟᱹᱱᱩᱜᱼᱟ, ᱴᱷᱤᱠ ᱟᱪᱷᱮ? ᱛᱚ ᱢᱟ ᱞᱟᱹᱭ ᱛᱟᱵᱤᱱ ᱜᱚᱢᱠᱮ ᱟᱵᱤᱱᱟᱜ ᱪᱮᱫ? ᱦᱮᱸ, ᱛᱚ ᱠᱩᱠᱞᱤ ᱢᱟᱲᱟᱝ ᱫᱚᱦᱚ ᱢᱟᱲᱟᱝ ᱨᱮ ᱛᱚ ᱠᱤᱪᱷᱩ ᱟᱹᱞᱤᱧ ᱟᱹᱵᱤᱱᱟᱜ ᱩᱯᱨᱩᱢ ᱥᱮ ᱟᱹᱞᱤᱧᱟᱜ ᱩᱯᱨᱩᱢ ᱵᱟᱠᱷᱨᱟ ᱛᱮ ᱢᱤᱫ ᱵᱟᱨ ᱠᱟᱛᱷᱟ ᱞᱤᱧ ᱜᱟᱯᱟᱞᱢᱟᱨᱟᱣ ᱞᱟᱹᱜᱤᱫ᱾ ᱛᱚ ᱯᱳᱭᱞᱳ ᱨᱮ ᱟᱹᱵᱤᱱ ᱡᱩᱫᱤ ᱠᱷᱟᱴᱚ ᱢᱟᱪᱷᱟᱛᱮ ᱟᱹᱵᱤᱱᱟᱜ ᱩᱯᱨᱩᱢ ᱵᱤᱱ ᱮᱢ ᱠᱮᱭᱟ, ᱛᱚ ᱟᱹᱰᱤ ᱜᱟᱱ ᱜᱮ ᱱᱟᱯᱟᱭ ᱠᱚᱜᱼᱟ᱾ ᱟᱹᱞᱤᱧ ᱞᱟᱹᱜᱤᱫ ᱦᱚᱸ ᱱᱟᱯᱟᱭ ᱠᱚᱜᱼᱟ, ᱥᱮ ᱚᱰᱤᱭᱮᱱᱥ ᱞᱟᱹᱜᱤᱫ ᱦᱚᱸ ᱟᱹᱰᱤ ᱜᱮ ᱱᱟᱯᱟᱭ ᱠᱚᱜᱼᱟ ᱟᱨᱠᱤ᱾ ᱮᱠᱟᱞ, ᱮᱠᱟᱞ, ᱮᱠᱟᱞ ᱜᱮ, ᱱᱤᱦᱟᱹᱛᱤ᱾ ᱛᱚ ᱱᱚᱣᱟ ᱠᱩᱠᱞᱤ ᱫᱚᱦᱚ ᱞᱟᱹᱜᱤᱫ ᱛᱮ ᱟᱹᱰᱤ ᱟᱹᱰᱤ ᱥᱟᱨᱦᱟᱣ ᱟᱹᱞᱤᱧ ᱥᱮᱫ ᱠᱷᱚᱱ᱾ ᱛᱚ ᱟᱹᱞᱤᱧᱟᱜ ᱥᱴᱮᱴ ᱫᱚ ᱦᱩᱭᱩᱜ ᱠᱟᱱᱟ ᱳᱭᱮᱥᱴ ᱵᱮᱝᱜᱚᱞ, ᱰᱤᱥᱴᱨᱤᱠᱴ ᱦᱩᱭᱩᱜ ᱠᱟᱱᱟ ᱯᱚᱥᱪᱤᱢ ᱢᱮᱫᱤᱱᱤᱯᱩᱨ, ᱟᱨ ᱛᱷᱟᱱᱟ ᱫᱚ ᱦᱩᱭᱩᱜ ᱠᱟᱱᱟ ᱜᱳᱣᱟᱞᱛᱳᱲ᱾ ᱳᱠᱮ, ᱛᱚ ᱱᱤᱭᱟᱹ ᱜᱮᱞᱤᱧ ᱞᱟᱹᱭᱟ, ᱱᱚᱣᱟ ᱯᱩᱨᱟᱹ ᱢᱟᱱᱮ ᱪᱮᱫ ᱞᱤᱧ ᱞᱟᱹᱭᱟ, ᱥᱳᱥᱟᱞ ᱢᱤᱰᱤᱭᱟ ᱫᱚ ᱯᱩᱨᱟᱹ ᱰᱤᱴᱮᱞᱥ ᱦᱚᱸ ᱴᱷᱤᱠ ᱮᱢ ᱫᱚ ᱟᱹᱞᱤᱧᱟᱜ ᱢᱚᱱᱮ ᱛᱮᱫᱚ ᱞᱟᱹᱭᱟ ᱦᱚᱭᱛᱳ ᱯᱩᱨᱟᱹ ᱤᱭᱟᱹ ᱫᱚ ᱵᱟᱝ ᱤᱭᱟᱹ ᱠᱟᱱᱟ, ᱦᱚᱭᱛᱳ ᱰᱤᱥᱴᱨᱤᱠᱴ ᱫᱷᱟᱹᱵᱤᱡ ᱜᱮᱵᱚᱱ ᱫᱚᱦᱚ ᱞᱮᱠᱷᱟᱱ ᱫᱚ ᱵᱷᱟᱜᱮᱭᱟ᱾ ᱪᱮᱫᱟᱜ ᱥᱮ ᱟᱹᱰᱤ ᱱᱟᱯᱟᱭ, ᱟᱹᱰᱤ ᱱᱟᱯᱟᱭ, ᱟᱹᱰᱤ ᱥᱟᱨᱦᱟᱣ᱾ ᱛᱚ ᱟᱹᱞᱤᱧ ᱫᱚᱞᱤᱧ ᱞᱟᱹᱭᱮᱜᱼᱟ ᱳᱭᱮᱥᱴ ᱵᱮᱝᱜᱚᱞ ᱠᱷᱚᱱ, ᱳᱭᱮᱥᱴ ᱵᱮᱝᱜᱚᱞ ᱨᱮ ᱵᱟᱸᱠᱩᱲᱟ ᱰᱤᱥᱴᱨᱤᱠᱴ ᱠᱷᱚᱱ ᱞᱤᱧ ᱠᱩᱠᱞᱤ ᱞᱤᱧ ᱫᱚᱦᱚᱭᱮᱜᱼᱟ᱾ ᱛᱚ ᱟᱹᱵᱤᱱ ᱦᱚᱸᱜᱼᱚᱭ ᱡᱟᱦᱟᱸ ᱥᱳᱥᱟᱞ ᱢᱤᱰᱤᱭᱟ ᱛᱟᱞᱟᱛᱮ ᱦᱚᱸᱜᱼᱚᱭ ᱡᱮ ᱦᱚᱲ ᱠᱚ ᱥᱤᱠᱷᱱᱟᱹᱛ ᱨᱮᱱᱟᱜ ᱢᱤᱫᱴᱟᱝ ᱵᱤᱱ ᱪᱮᱥᱴᱟ ᱵᱤᱱ ᱮᱛᱚᱦᱚᱵ ᱠᱮᱫᱟ ᱟᱨᱠᱤ, ᱛᱚ ᱱᱚᱣᱟ ᱟᱭᱰᱤᱭᱟ ᱫᱚ ᱟᱹᱵᱤᱱ ᱢᱟᱱᱮ ᱛᱤᱥ ᱠᱷᱚᱱ ᱮᱛᱚᱦᱚᱵ ᱵᱤᱱᱟ ᱥᱮ ᱛᱤᱥ ᱠᱷᱚᱱ ᱦᱮᱡ ᱟᱫ ᱵᱤᱱᱟ ᱟᱨᱠᱤ ᱱᱚᱣᱟ ᱟᱭᱰᱤᱭᱟ ᱟᱨᱠᱤ? ᱱᱚᱣᱟ ᱵᱟᱠᱷᱨᱟ ᱛᱮ ᱠᱟᱹᱴᱤᱡ ᱠᱷᱟᱴᱚ ᱢᱟᱪᱷᱟ ᱛᱮ ᱞᱟᱹᱭ ᱵᱤᱱ ᱟᱨᱠᱤ᱾ ᱟᱹᱰᱤ ᱟᱹᱰᱤ ᱥᱟᱨᱦᱟᱣ ᱱᱚᱣᱟ ᱠᱩᱠᱞᱤ ᱫᱚᱦᱚ ᱞᱟᱹᱜᱤᱫ ᱛᱮ᱾ ᱛᱚ ᱱᱚᱣᱟ ᱤᱫᱤ ᱠᱟᱛᱮ ᱫᱚ ᱪᱮᱫᱟᱜ ᱥᱮ ᱟᱹᱰᱤ ᱞᱟᱦᱟ ᱠᱷᱚᱱ ᱜᱮ ᱱᱚᱝᱠᱟᱱᱟᱜ ᱪᱤᱱᱛᱟᱹ ᱵᱷᱟᱵᱽᱱᱟ ᱫᱚ ᱦᱮᱱᱟᱜᱼᱟ ᱟᱨᱠᱤ, ᱡᱮ ᱥᱳᱥᱟᱭᱴᱤ ᱪᱮᱛᱟᱱ ᱨᱮ ᱢᱤᱫᱴᱟᱝ ᱱᱟᱣᱟ ᱠᱳᱱᱳ ᱢᱤᱫᱴᱟᱝ ᱴᱚᱯᱤᱠ ᱥᱮ ᱱᱟᱣᱟ ᱢᱤᱫᱴᱟᱝ ᱡᱤᱱᱤᱥ ᱛᱩᱞᱟᱹ ᱫᱷᱚᱨᱟᱣ, ᱡᱟᱦᱟᱸ ᱠᱚ ᱞᱟᱹᱭᱫᱟ ᱟᱨᱠᱤ ᱵᱟᱝᱞᱟ ᱠᱟᱛᱷᱟ ᱛᱮ, ᱢᱤᱫᱴᱟᱝ ᱛᱩᱞᱟᱹᱣ ᱞᱤᱧ ᱪᱮᱥᱴᱟᱭᱮᱫᱟ, ᱥᱮ ᱢᱤᱫᱴᱟᱝ ᱟᱵᱚᱣᱟᱜ ᱢᱟᱱᱮ ᱥᱚᱢᱟᱡᱽ ᱨᱮᱱᱟᱜ ᱢᱤᱫᱴᱟᱝ, ᱪᱮᱫ ᱞᱤᱧ ᱞᱟᱹᱭᱟ, ᱟᱭᱱᱟ ᱞᱤᱧ ᱫᱮᱠᱷᱟᱣ ᱞᱤᱧ ᱪᱮᱥᱴᱟᱭᱮᱫᱟ᱾ ᱳᱠᱮ, ᱪᱮᱫᱟᱜ ᱥᱮ ᱱᱚᱝᱠᱟᱱᱟᱜ ᱞᱤᱧ ᱧᱮᱞ ᱮᱫᱟ, ᱮᱰᱩᱠᱮᱥᱚᱱ ᱪᱮᱱᱮᱞ ᱡᱩᱫᱤ ᱛᱟᱦᱮᱱᱟ ᱥᱮ ᱱᱚᱝᱠᱟᱱᱟᱜ ᱡᱩᱫᱤ ᱴᱚᱯᱤᱠ ᱞᱤᱭᱮ ᱱᱤᱛᱚᱜ ᱵᱚᱱ ᱟᱞᱳᱪᱚᱱᱟᱭᱟ, ᱥᱮ ᱚᱱᱟ ᱫᱚ ᱟᱵᱚᱣᱟᱜ ᱥᱳᱥᱟᱭᱴᱤ ᱯᱚᱠᱠᱷᱮ ᱟᱹᱞᱤᱧ ᱫᱚᱞᱤᱧ ᱢᱚᱱᱮᱭᱟ ᱟᱨᱠᱤ ᱟᱹᱰᱤ ᱜᱮ ᱱᱟᱯᱟᱭᱚᱜᱼᱟ᱾ ᱪᱮᱫᱟᱜ ᱥᱮ ᱱᱤᱛᱚᱜ ᱢᱟ ᱱᱟᱱᱟ ᱦᱩᱱᱟᱹᱨᱟᱜ ᱜᱮ ᱠᱚᱱᱴᱮᱱᱴ ᱛᱚ ᱢᱟᱱᱮ ᱮᱵᱮᱞᱮᱵᱮᱞ ᱦᱮᱱᱟᱜᱼᱟ ᱥᱮ, ᱠᱤᱱᱛᱩ ᱱᱚᱝᱠᱟᱱᱟᱜ ᱠᱚᱱᱴᱮᱱᱴ ᱫᱚ ᱦᱚᱭᱛᱚ ᱞᱤᱧ ᱧᱮᱞ ᱮᱫᱟ ᱡᱮ ᱟᱹᱰᱤ ᱠᱚᱢ ᱜᱮ ᱛᱟᱵᱚᱱᱟ ᱟᱨᱠᱤ, ᱜᱚᱴᱟ ᱡᱩᱫᱤ ᱣᱟᱨᱞᱰ ᱨᱮᱵᱚᱱ ᱧᱮᱞᱟ ᱟᱨᱠᱤ᱾ ᱳᱠᱮ᱾ ᱪᱮᱫᱟᱜ ᱥᱮ ᱱᱚᱣᱟ ᱠᱷᱚᱱ ᱫᱚ ᱟᱹᱞᱤᱧ ᱫᱚᱞᱤᱧ ᱢᱚᱱᱮᱭᱟ, ᱪᱮᱫᱟᱜ ᱥᱮ ᱢᱤᱫᱴᱟᱝ ᱥᱤᱠᱷᱱᱟᱹᱛ ᱨᱮᱱᱟᱜ ᱟᱹᱰᱤ ᱦᱚᱲᱜᱮ ᱱᱚᱰᱮ ᱠᱷᱚᱱ ᱢᱤᱫᱴᱟᱝ ᱰᱟᱦᱟᱨ ᱥᱮ ᱢᱤᱫᱴᱟᱝ ᱵᱷᱟᱜᱮ ᱪᱤᱱᱛᱟᱹ ᱵᱷᱟᱵᱽᱱᱟ ᱱᱚᱰᱮ ᱠᱷᱚᱱ ᱢᱤᱫᱴᱟᱝ ᱛᱮᱭᱟᱨ ᱫᱟᱲᱮᱭᱟᱜᱼᱟ ᱟᱨᱠᱤ, ᱱᱚᱝᱠᱟᱱᱟᱜ ᱡᱩᱫᱤ ᱧᱮᱞ ᱞᱮᱠᱷᱟᱱ᱾ ᱟᱨ ᱡᱩᱫᱤ ᱵᱟᱠᱚ ᱢᱮᱱᱟ, ᱡᱟᱦᱟᱱ ᱡᱤᱱᱤᱥ ᱜᱮ ᱡᱟᱦᱟᱸ ᱪᱮᱛᱟᱱ ᱨᱮᱜᱮ ᱵᱮᱥᱤ ᱧᱮᱞᱚᱜᱼᱟ, ᱚᱱᱟ ᱪᱮᱛᱟᱱ ᱨᱮᱜᱮ, ᱚᱱᱛᱮ ᱪᱮᱛᱟᱱ ᱜᱮ ᱢᱟᱱᱮ ᱪᱮᱫ ᱤᱧ ᱞᱟᱹᱭᱟ, ᱟᱜᱽᱨᱚᱦᱚ ᱴᱟᱜ ᱴᱟᱱᱟᱜ ᱛᱟᱠᱚᱣᱟ ᱡᱟᱦᱟᱸᱭ ᱦᱚᱲᱟᱜ ᱜᱮ᱾ ᱡᱩᱫᱤ ᱟᱵᱚᱣᱟᱜ ᱮᱰᱩᱠᱮᱥᱚᱱ ᱪᱮᱛᱟᱱ ᱦᱚᱭᱛᱳ ᱫᱚᱢᱮ ᱛᱟᱦᱮᱱ ᱛᱟᱵᱚᱱᱟ, ᱦᱚᱭᱛᱳ ᱚᱱᱟ ᱪᱮᱛᱟᱱ ᱨᱮ ᱦᱚᱲᱟᱜ ᱟᱜᱽᱨᱚᱦᱚ ᱵᱮᱥᱤ ᱦᱩᱭ ᱫᱟᱲᱮᱭᱟᱜᱼᱟ, ᱟᱹᱞᱤᱧ ᱫᱚᱞᱤᱧ ᱢᱚᱱᱮᱭᱟ ᱟᱨᱠᱤ᱾ ᱪᱮᱱᱮᱞ ᱯᱟᱦᱴᱟ ᱥᱮᱫ ᱠᱷᱚᱱ ᱫᱚ ᱚᱱᱠᱟᱞᱤᱧ ᱢᱚᱱᱮ ᱛᱟᱵᱚᱱᱟ ᱟᱨᱠᱤ᱾ ᱪᱮᱫᱟᱜ ᱥᱮ ᱛᱚ ᱟᱹᱞᱤᱧ ᱦᱚᱸᱞᱤᱧ, ᱤᱭᱩᱴᱤᱭᱩᱵ ᱠᱚᱞᱤᱧ, ᱟᱹᱞᱤᱧ ᱦᱚᱸᱞᱤᱧ ᱧᱮᱞ ᱵᱟᱲᱟᱭ ᱜᱮᱭᱟ᱾ ᱛᱚ ᱟᱹᱵᱤᱱ ᱡᱟᱦᱟᱸ ᱨᱚᱠᱚᱢᱟᱜ ᱡᱟᱦᱟᱸ ᱠᱚᱱᱴᱮᱱᱴ ᱵᱤᱱ ᱟᱹᱜᱩ ᱠᱟᱫᱟ, ᱱᱚᱣᱟ ᱫᱚ ᱮᱠᱟᱞ ᱮᱠᱫᱚᱢ ᱱᱟᱣᱟ ᱠᱚᱱᱴᱮᱱᱴ ᱟᱭᱰᱤᱭᱟ ᱠᱟᱱᱟ᱾ ᱮᱵᱚᱝ ᱱᱚᱣᱟ ᱠᱚᱱᱴᱮᱱᱴ ᱛᱟᱞᱟᱛᱮ ᱟᱹᱞᱤᱧ ᱦᱚᱸᱞᱤᱧ ᱢᱚᱱᱮᱭᱮᱫᱟ ᱡᱮ ᱟᱹᱰᱤ ᱦᱚᱲ ᱜᱮᱠᱚ ᱩᱯᱚᱠᱟᱨᱚᱜ ᱟᱠᱚ, ᱟᱠᱚᱣᱟᱜ ᱠᱟᱹᱢᱤ ᱨᱮ ᱞᱟᱜᱟᱜᱼᱟ᱾ ᱛᱚ ᱱᱚᱝᱠᱟᱱ ᱠᱚᱱᱴᱮᱱᱴ ᱢᱟ ᱛᱚ ᱟᱹᱰᱤ, ᱢᱟᱱᱮ, ᱟᱹᱰᱤ ᱞᱟᱦᱟ ᱠᱷᱚᱱ ᱜᱮ ᱫᱚᱨᱠᱟᱨ ᱛᱟᱦᱮᱸ ᱠᱟᱱᱟ᱾ ᱛᱚ ᱟᱵᱚ ᱥᱳᱥᱟᱞ ᱢᱤᱰᱤᱭᱟ ᱨᱮ ᱵᱤᱥᱮᱥ ᱠᱚᱨᱮ ᱡᱟᱦᱟᱸ ᱤᱭᱩᱴᱤᱭᱩᱵ ᱥᱮ ᱯᱷᱮᱥᱵᱩᱠ ᱠᱚᱨᱮ ᱮᱱᱴᱟᱨᱴᱮᱱᱢᱮᱱᱴ ᱵᱟᱠᱷᱨᱟ ᱵᱤᱵᱷᱤᱱᱱᱚ ᱨᱚᱠᱚᱢ ᱠᱚᱱᱴᱮᱱᱴ ᱜᱮᱵᱚᱱ ᱧᱮᱞᱟ᱾ ᱛᱚ ᱚᱱᱟ ᱥᱟᱶ ᱥᱟᱶᱛᱮ ᱱᱚᱝᱠᱟᱱ ᱠᱚᱱᱴᱮᱱᱴ ᱦᱚᱸ ᱟᱹᱰᱤ ᱜᱮ ᱡᱟᱹᱨᱩᱲ ᱠᱟᱱᱟ᱾ ᱚᱱᱟ ᱥᱟᱶᱛᱮ ᱡᱟᱦᱟᱸ ᱱᱤᱛᱚᱜ ᱨᱮ ᱡᱟᱦᱟᱸ ᱡᱩᱣᱟᱹᱱ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱠᱚ ᱢᱮᱱᱟᱜ ᱟᱠᱟᱫ ᱠᱚᱣᱟ, ᱱᱩᱠᱩ ᱠᱚ ᱞᱟᱹᱜᱤᱫ ᱱᱚᱝᱠᱟᱱ ᱠᱚᱱᱴᱮᱱᱴ ᱢᱟ ᱟᱹᱰᱤ ᱟᱹᱰᱤ ᱞᱟᱹᱠᱛᱤ ᱜᱮᱭᱟ᱾ ᱛᱚ ᱟᱨ ᱢᱤᱫᱴᱟᱝ ᱟᱹᱞᱤᱧᱟᱜ ᱡᱟᱦᱟᱸ ᱠᱩᱠᱞᱤ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱱᱚᱝᱠᱟ ᱡᱮ ᱱᱮᱛᱟᱨ ᱫᱤᱱ ᱨᱮ ᱱᱚᱜᱼᱚᱭ ᱡᱮ ᱥᱳᱥᱟᱞ ᱢᱤᱰᱤᱭᱟ ᱵᱚᱱ ᱵᱮᱵᱚᱦᱟᱨᱮᱫ ᱫᱚ, ᱴᱷᱤᱠ ᱟᱪᱷᱮ, ᱯᱷᱮᱥᱵᱩᱠ, ᱤᱭᱩᱴᱤᱭᱩᱵ ᱥᱮ ᱤᱱᱥᱴᱟᱜᱨᱟᱢ ᱠᱚᱵᱚᱱ ᱵᱮᱵᱚᱦᱟᱨᱮᱫ ᱫᱚ ᱟᱨᱠᱤ, ᱴᱷᱤᱠ ᱜᱮᱭᱟ᱾ ᱛᱚ ᱱᱚᱣᱟ ᱵᱮᱵᱚᱦᱟᱨ ᱨᱮᱭᱟᱜ ᱵᱷᱟᱞᱮ ᱫᱤᱠ ᱪᱮᱫ ᱪᱮᱫ ᱠᱚ ᱥᱮ ᱵᱟᱹᱲᱤᱡ ᱫᱤᱠ ᱪᱮᱫ ᱪᱮᱫ ᱠᱚ ᱢᱮᱱᱟᱜ ᱟᱠᱟᱫᱟ ᱟᱨᱠᱤ, ᱟᱨ ᱱᱤᱛᱚᱜ ᱨᱮ ᱡᱟᱦᱟᱸᱭ ᱡᱩᱣᱟᱹᱱ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱠᱚ ᱟᱨᱠᱤ, ᱚᱠᱟ ᱠᱟᱛᱮ ᱱᱚᱣᱟ ᱫᱚᱠᱚ ᱵᱮᱵᱚᱦᱟᱨ ᱮᱫᱟ ᱱᱤᱛᱚᱜ? ᱟᱹᱵᱤᱱ ᱪᱮᱫ ᱵᱤᱱ ᱢᱚᱱᱮᱭᱟ ᱡᱮ ᱢᱟᱱᱮ ᱵᱮᱥᱤ ᱵᱷᱟᱜᱮ ᱥᱮᱫ ᱛᱮᱠᱚ ᱵᱮᱵᱚᱦᱟᱨ ᱮᱫᱟ ᱥᱮ ᱢᱟᱱᱮ ᱵᱟᱹᱲᱤᱡ ᱛᱮ, ᱥᱮ ᱡᱟᱦᱟᱸ ᱴᱟᱭᱤᱢ ᱯᱟᱥ ᱡᱟᱦᱟᱸ ᱫᱚᱠᱚ ᱢᱮᱱᱮᱫ ᱫᱚ ᱟᱨᱠᱤ, ᱥᱮ ᱴᱟᱭᱤᱢ ᱯᱟᱥ ᱞᱟᱹᱜᱤᱫ ᱛᱮᱠᱚ ᱵᱮᱵᱚᱦᱟᱨᱮᱫᱼᱟ, ᱮᱱᱴᱟᱨᱴᱮᱱᱢᱮᱱᱴ ᱯᱟᱨᱯᱟᱥ ᱠᱚ ᱵᱮᱵᱚᱦᱟᱨᱮᱫᱼᱟ, ᱥᱮ ᱱᱚᱣᱟ ᱡᱟᱹᱥᱛᱤ ᱠᱟᱭᱛᱮ ᱵᱷᱟᱜᱮ ᱠᱟᱹᱢᱤ ᱞᱟᱹᱜᱤᱫ ᱠᱚ ᱵᱮᱵᱚᱦᱟᱨᱮᱫᱼᱟ ᱟᱨᱠᱤ? ᱱᱚᱣᱟ ᱤᱫᱤ ᱠᱟᱛᱮ ᱢᱤᱫ ᱵᱟᱨ ᱠᱟᱛᱷᱟ ᱟᱨᱠᱤ ᱞᱟᱹᱭ ᱵᱤᱱ᱾ ᱱᱟᱯᱟᱭ ᱱᱚᱝᱠᱟᱱᱟᱜ ᱠᱩᱠᱞᱤ ᱫᱚᱦᱚ ᱞᱟᱹᱜᱤᱫ ᱛᱮ ᱟᱹᱰᱤ ᱟᱹᱰᱤ ᱥᱟᱨᱦᱟᱣ ᱟᱹᱞᱤᱧ ᱥᱮᱫ ᱠᱷᱚᱱ, ᱜᱩᱱᱚᱢᱟᱱ ᱥᱟᱨᱦᱟᱣ ᱟᱨᱠᱤ᱾ ᱪᱮᱫᱟᱜ ᱥᱮ ᱱᱚᱣᱟ ᱠᱚ ᱴᱚᱯᱤᱠ ᱫᱚ ᱱᱤᱛᱚᱜᱟᱜ ᱫᱤᱱ ᱨᱮ ᱥᱮ ᱱᱚᱝᱠᱟᱱᱟᱜ ᱠᱩᱠᱞᱤ ᱫᱚᱦᱚ ᱫᱚ ᱟᱹᱰᱤ ᱡᱟᱹᱨᱩᱲ ᱠᱟᱱ ᱛᱟᱵᱚᱱᱟ ᱟᱹᱞᱤᱧᱟᱜ ᱱᱚᱣᱟ ᱪᱮᱱᱮᱞ ᱯᱟᱦᱴᱟ ᱥᱮᱫ ᱥᱮ ᱟᱹᱞᱤᱧ ᱫᱚᱞᱤᱧ ᱢᱚᱱᱮ ᱛᱟᱵᱚᱱᱟ ᱟᱨᱠᱤ᱾ ᱪᱮᱫᱟᱜ ᱥᱮ ᱱᱚᱝᱠᱟᱱ ᱠᱩᱠᱞᱤ ᱡᱩᱫᱤ ᱵᱚᱱ ᱨᱟᱠᱟᱵᱟ ᱥᱮ ᱟᱹᱞᱤᱧ ᱦᱚᱸ ᱠᱟᱹᱴᱤᱡ ᱤᱭᱟᱹ ᱞᱤᱧ ᱵᱩᱡᱷᱟᱹᱣᱟ, ᱤᱱᱥᱯᱟᱭᱟᱨ ᱞᱤᱧ ᱵᱩᱡᱷᱟᱹᱣᱟ, ᱥᱮ ᱱᱚᱣᱟ ᱪᱮᱛᱟᱱ ᱢᱤᱫᱴᱟᱝ ᱟᱜᱽᱨᱚᱦᱚ ᱴᱟᱱᱚᱜ ᱛᱟᱹᱞᱤᱧᱟ ᱡᱮ ᱵᱟᱝ ᱱᱚᱝᱠᱟᱱᱟᱜ ᱪᱮᱱᱮᱞ ᱞᱤᱧ ᱠᱷᱩᱞᱟᱹᱣ ᱠᱟᱫᱟ, ᱱᱚᱜᱼᱚᱭ ᱛᱚ ᱱᱚᱝᱠᱟ ᱢᱟᱱᱮ ᱠᱩᱠᱞᱤ ᱠᱚ ᱫᱚᱦᱚᱭᱮᱫ ᱛᱟᱵᱚᱱᱟ ᱟᱵᱚᱨᱮᱱ, ᱢᱟᱱᱮ ᱟᱵᱚᱨᱮᱱ ᱥᱳᱥᱟᱭᱴᱤ ᱨᱮᱱ, ᱟᱵᱚᱨᱮᱱ ᱪᱮᱫ ᱤᱧ ᱢᱮᱱᱟ, ᱢᱟᱱᱮ ᱟᱵᱚ ᱜᱟᱶᱛᱟ ᱨᱮᱱ ᱢᱟᱹᱱᱢᱤ ᱠᱚ ᱟᱨᱠᱤ᱾ ᱳᱠᱮ᱾ ᱦᱮᱸ᱾ ᱪᱮᱫᱟᱜ ᱥᱮ ᱱᱚᱝᱠᱟᱱᱟᱜ ᱫᱚ ᱱᱤᱛᱚᱜᱟᱜ ᱫᱤᱱ ᱨᱮᱫᱚ ᱟᱹᱰᱤ ᱡᱚᱨᱩᱨ ᱠᱟᱱᱟ᱾ ᱚᱱᱮ ᱵᱟᱠᱚ ᱞᱟᱹᱭᱟ, ᱮᱰᱩᱠᱮᱥᱚᱱ ᱨᱮᱱᱟᱜ ᱯᱟᱣᱟᱨ ᱫᱚ ᱟᱹᱰᱤ ᱢᱟᱱᱮ ᱠᱷᱟᱛᱟᱨᱱᱟᱠ ᱥᱮ ᱟᱹᱰᱤ ᱰᱮᱧᱡᱟᱨ ᱥᱮ ᱟᱹᱰᱤ ᱢᱟᱱᱮ ᱢᱚᱡᱽ ᱡᱟᱦᱟᱸ ᱠᱚ ᱢᱮᱱᱫᱟ, ᱡᱟᱦᱟᱸ ᱫᱚ ᱯᱩᱨᱟᱹ ᱢᱟᱱᱮ ᱫᱷᱟᱹᱨᱛᱤ ᱯᱚᱨᱡᱚᱱᱛᱚ ᱪᱮᱧᱡᱽ ᱫᱟᱲᱮᱭᱟᱜᱼᱟ ᱟᱨᱠᱤ᱾ ᱱᱮᱞᱥᱚᱱ ᱢᱮᱱᱰᱮᱞᱟ ᱠᱟᱛᱷᱟ ᱵᱟᱭ ᱞᱟᱹᱭ ᱟᱠᱟᱫ ᱛᱟᱵᱚᱱᱟ ᱡᱮ education power is the most powerful weapon ᱢᱤᱫᱴᱟᱝ ᱠᱚ ᱞᱟᱹᱭᱫᱟ, ᱡᱟᱦᱟᱸ ᱚᱥᱛᱨᱚ ᱠᱟᱱᱟ, ᱚᱱᱟ ᱡᱩᱫᱤ ᱴᱷᱤᱠ ᱢᱚᱛᱚᱢ ᱵᱮᱵᱚᱦᱟᱨᱟ ᱥᱮ ᱯᱩᱨᱟᱹ ᱣᱟᱨᱞᱰ ᱯᱚᱨᱡᱚᱱᱛᱚ ᱪᱮᱧᱡᱽ ᱫᱟᱲᱮᱭᱟᱜᱼᱟ ᱟᱨᱠᱤ, ᱢᱤᱫᱴᱟᱝ ᱥᱟᱭᱨᱤ ᱦᱮᱱᱟᱜ ᱛᱟᱭᱟ᱾ ᱛᱚ ᱟᱹᱞᱤᱧ ᱩᱱᱤᱭᱟᱜ ᱤᱭᱟᱹ ᱢᱟᱱᱮ ᱵᱟᱭᱳᱜᱨᱟᱯᱷᱤ ᱠᱚᱞᱤᱧ ᱯᱟᱲᱦᱟᱣ ᱞᱮᱱᱟ, ᱩᱱᱤ ᱟᱥᱟ ᱠᱚᱨᱤ 27 ᱵᱚᱪᱷᱚᱨ ᱡᱟᱹᱱᱤᱡ ᱡᱮᱞ ᱨᱮᱠᱚ ᱫᱚᱦᱚ ᱞᱮᱫᱮᱭᱟ ᱟᱨᱠᱤ, ᱛᱟᱣ ᱚᱸᱰᱮ ᱠᱷᱚᱱ ᱛᱩᱫ ᱠᱟᱛᱮ ᱨᱟᱥᱴᱨᱚᱯᱚᱛᱤ ᱵᱮᱱᱟᱣ ᱞᱮᱱᱟᱭ ᱟᱨᱠᱤ᱾ ᱛᱚ ᱛᱤᱱᱟᱹᱜ ᱫᱷᱳᱨᱡᱚᱥᱤᱞ ᱦᱚᱲ ᱟᱨᱠᱤ᱾ ᱪᱮᱫᱟᱜ ᱥᱮ ᱟᱨ ᱱᱤᱛᱚᱜ ᱦᱚᱭᱛᱳ ᱞᱤᱧ ᱢᱚᱱᱮᱭᱟ ᱡᱮ ᱚᱱᱟ ᱡᱟᱦᱟᱸᱭ ᱚᱞ ᱟᱠᱟᱫᱟ ᱚᱱᱠᱟᱱᱟᱜ ᱫᱚ ᱦᱚᱭᱛᱳ ᱚᱠᱚᱭ ᱦᱚᱸ ᱦᱚᱭᱛᱳ ᱱᱚᱣᱟ ᱣᱟᱨᱞᱰ ᱢᱚᱫᱽᱫᱷᱮ ᱨᱮᱫᱚ ᱡᱟᱹᱱᱤᱡ ᱵᱟᱠᱚ ᱚᱞ ᱟᱠᱟᱫᱟ ᱟᱨᱠᱤ, ᱟᱭᱟᱜ ᱡᱟᱦᱟᱸ ᱚᱱᱟ ᱥᱟᱭᱨᱤ ᱟᱨᱠᱤ᱾ ᱟᱭᱟᱜ ᱢᱤᱫᱴᱟᱝ ᱪᱮᱫ ᱤᱧ ᱢᱮᱱᱟ, ᱚᱱᱟ ᱡᱟᱦᱟᱸ ᱚᱞ ᱠᱟᱫᱟ ᱥᱮ ᱚᱱᱟ ᱫᱚ ᱢᱤᱫᱴᱟᱝ ᱯᱩᱨᱟᱹ ᱢᱟᱱᱮ ᱪᱮᱫ ᱤᱧ ᱢᱮᱱᱟ, ᱮᱰᱩᱠᱮᱥᱚᱱ ᱛᱷᱮᱠᱮ ᱨᱤᱥᱟᱨᱪ ᱛᱷᱮᱠᱮ ᱡᱚᱛᱚ ᱠᱤᱪᱷᱩ ᱜᱮ ᱚᱱᱟ ᱪᱮᱛᱟᱱ ᱨᱮ ᱰᱤᱯᱮᱱᱰ ᱦᱮᱱᱟᱜᱼᱟ, ᱡᱚᱛᱚ ᱥᱟᱵᱡᱮᱠᱴ ᱜᱮ ᱟᱨᱠᱤ᱾ ᱮᱢᱚᱱ ᱠᱟᱛᱷᱟ ᱵᱷᱟᱵᱛᱮ ᱢᱟᱱᱮ ᱚᱱᱟᱴᱟᱜ ᱴᱚᱯᱤᱠ ᱴᱟᱜ ᱮ ᱚᱞ ᱠᱟᱫᱟ ᱥᱮ ᱚᱱᱟ ᱥᱟᱭᱨᱤ ᱴᱟᱜ ᱟᱨᱠᱤ᱾ ᱟᱪᱪᱷᱟ, ᱮᱰᱩᱠᱮᱥᱚᱱ ᱫᱚ ᱡᱷᱚᱛᱚ ᱯᱷᱤᱞᱰ ᱨᱮᱜᱮ ᱦᱮᱱᱟᱜᱼᱟ ᱥᱮ, ᱡᱟᱦᱟᱱᱟᱜ ᱮᱰᱩᱠᱮᱥᱚᱱ ᱜᱮ ᱦᱩᱭᱱᱟ ᱥᱮ ᱪᱮᱫ? ᱢᱟᱱᱮ ᱟᱹᱞᱤᱧ ᱫᱚᱞᱤᱧ ᱢᱚᱱᱮᱭᱟ ᱟᱨᱠᱤ, ᱳᱠᱮ, ᱥᱮ ᱟᱹᱞᱤᱧᱟᱜ ᱪᱮᱱᱮᱞ ᱯᱟᱦᱴᱟ ᱥᱮᱫ ᱠᱷᱚᱱ ᱞᱤᱧ ᱢᱚᱱᱮᱭᱟ, ᱢᱟᱱᱮ ᱥᱤᱠᱠᱷᱟ ᱫᱚ ᱡᱟᱦᱟᱸ ᱵᱚᱱ ᱢᱚᱱᱮᱭᱟ, ᱟᱹᱞᱤᱧ ᱫᱚᱞᱤᱧ ᱢᱚᱱᱮᱭᱟ ᱡᱮ ᱚᱱᱟ ᱨᱮᱱᱟᱜ ᱠᱳᱱᱳ ᱥᱮᱥ ᱜᱮ ᱵᱟᱹᱱᱩᱜᱼᱟ ᱥᱮ᱾ ᱡᱟᱦᱟᱸ ᱜᱮ ᱦᱩᱭᱮᱱ, ᱠᱟᱨᱚᱱ ᱦᱟᱱᱮ ᱦᱟᱲᱟᱢ ᱯᱚᱨᱡᱚᱱᱛᱚ ᱧᱮᱞ ᱢᱮ, ᱥᱮᱬᱟ ᱫᱚ ᱟᱵᱚᱣᱟᱜ ᱥᱮᱬᱟ ᱢᱟᱱᱮ ᱫᱚ ᱵᱟᱝ ᱪᱟᱵᱟᱜ ᱠᱟᱱ ᱜᱮᱭᱟ᱾ ᱮᱱᱤ ᱯᱷᱤᱞᱰ ᱨᱮ ᱡᱟᱦᱟᱱ ᱥᱟᱵᱡᱮᱠᱴ ᱜᱮ ᱦᱩᱭᱮᱱ, ᱡᱟᱦᱟᱸᱴᱟᱜ ᱜᱮ, ᱵᱮᱝᱜᱚᱞᱤ ᱦᱳᱠ, ᱦᱤᱱᱫᱤ ᱢᱤᱰᱤᱭᱟᱢ ᱦᱳᱠ, ᱵᱟᱝᱞᱟ ᱢᱤᱰᱤᱭᱟᱢ ᱦᱳᱠ, ᱡᱟᱦᱟᱸᱴᱟᱜ ᱤᱭᱟᱹ ᱜᱮ, ᱤᱝᱞᱤᱥ ᱢᱤᱰᱤᱭᱟᱢ ᱦᱳᱠ, ᱡᱟᱦᱟᱸᱴᱟᱜ ᱥᱟᱵᱡᱮᱠᱴ ᱜᱮ, ᱚᱱᱟ ᱥᱟᱵᱡᱮᱠᱴ ᱵᱤᱥᱮᱥ ᱡᱩᱫᱤ ᱯᱟᱲᱦᱟᱣ ᱪᱟᱞᱟᱜᱼᱟ, ᱩᱱᱤ ᱫᱚ ᱪᱮᱫ ᱤᱧ ᱢᱮᱱᱟ, ᱢᱟᱱᱮ ᱚᱱᱟ ᱤᱭᱟᱹ ᱨᱮᱱᱟᱜ ᱫᱚ, ᱢᱟᱱᱮ ᱨᱤᱥᱟᱨᱪ ᱨᱮᱱᱟᱜ ᱫᱚ ᱢᱟᱱᱮ ᱥᱮᱥ ᱜᱮ ᱵᱟᱹᱱᱩᱜᱼᱟ᱾ ᱟᱹᱞᱤᱧ ᱫᱚᱞᱤᱧ ᱢᱚᱱᱮᱭᱟ ᱥᱮ ᱟᱹᱞᱤᱧᱟᱜ ᱱᱚᱣᱟ ᱪᱮᱱᱮᱞ ᱯᱟᱦᱴᱟ ᱥᱮᱫ ᱠᱷᱚᱱ ᱫᱚᱞᱤᱧ ᱢᱚᱱᱮᱭᱟ᱾ ᱛᱚ ᱚᱱᱟ ᱦᱤᱥᱟᱹᱵ ᱛᱮ ᱥᱳᱥᱟᱞ ᱢᱤᱰᱤᱭᱟ ᱫᱚ ᱪᱮᱫ ᱤᱧ ᱢᱮᱱᱟ, ᱱᱚᱣᱟ ᱠᱚᱦᱚᱸ ᱢᱮᱱ ᱠᱤᱪᱷᱩ ᱵᱚᱲᱚ ᱵᱚᱲᱚ ᱠᱚᱣᱟᱜ ᱵᱟᱹᱱᱤ ᱠᱚᱦᱚᱸ ᱡᱩᱫᱤ ᱵᱚᱱ ᱯᱟᱲᱦᱟᱣᱟ ᱥᱮ ᱩᱱᱠᱩᱣᱟᱜ ᱠᱤᱪᱷᱩ ᱠᱤᱪᱷᱩ ᱥᱟᱭᱨᱤ ᱟᱨᱠᱤ, ᱚᱱᱟ ᱠᱚ ᱥᱚᱢᱵᱚᱱᱫᱷᱮ ᱡᱩᱫᱤ ᱠᱟᱹᱴᱤᱡ ᱯᱨᱚᱛᱷᱚᱢ ᱨᱮᱜᱮ ᱟᱭᱰᱤᱭᱟ ᱠᱚ ᱛᱟᱦᱮᱱ ᱛᱟᱵᱚᱱᱟ, ᱛᱟᱦᱚᱞᱮ ᱦᱚᱭᱛᱳ ᱡᱟᱦᱟᱱ ᱡᱤᱱᱤᱥ ᱵᱮᱵᱚᱦᱟᱨ ᱞᱟᱦᱟ ᱨᱮᱜᱮ ᱦᱚᱭᱛᱳ ᱢᱤᱫᱴᱟᱝ ᱢᱚᱱᱮ ᱦᱩᱭᱩᱜ ᱛᱟᱵᱚᱱᱟ ᱡᱮ ᱱᱚᱣᱟ ᱴᱷᱤᱠᱤᱧ ᱵᱮᱵᱚᱦᱟᱨ ᱮᱫᱟ ᱥᱮ ᱵᱟᱹᱲᱤᱡ ᱤᱧ ᱵᱮᱵᱚᱦᱟᱨ ᱮᱫᱟ, ᱱᱤᱡᱮ ᱛᱮᱦᱚᱸ ᱦᱚᱭᱛᱳ ᱵᱩᱡᱽ ᱜᱟᱱᱚᱜᱼᱟ ᱡᱟᱦᱟᱸ ᱢᱟᱨᱟᱝ ᱠᱚᱫᱚ ᱟᱨᱠᱤ᱾ ᱪᱮᱫᱟᱜ ᱥᱮ ᱱᱚᱣᱟ ᱠᱚ ᱥᱳᱥᱟᱞ ᱢᱤᱰᱤᱭᱟ ᱫᱚ ᱪᱮᱫ, ᱡᱟᱦᱟᱸᱭ ᱠᱚ ᱦᱚᱭᱛᱳ ᱱᱚᱣᱟ ᱪᱮᱛᱟᱱ ᱨᱮ ᱮᱣᱟᱨᱱᱮᱥ ᱵᱟᱹᱱᱩᱜ ᱠᱚᱣᱟ, ᱯᱷᱮᱢᱮᱞᱤ ᱥᱮ ᱟᱵᱚ ᱡᱟᱦᱟᱸᱭ ᱟᱵᱚᱨᱮᱱ ᱜᱤᱫᱽᱨᱟᱹ ᱠᱚ ᱥᱮ ᱟᱵᱚᱨᱮᱱ ᱡᱟᱦᱟᱸᱭ ᱱᱤᱛᱚᱜ ᱯᱟᱹᱴᱷᱩᱣᱟᱹ ᱠᱚ ᱟᱨᱠᱤ, ᱪᱮᱫᱟᱜ ᱥᱮ ᱱᱚᱣᱟ ᱠᱚ ᱪᱮᱛᱟᱱ ᱨᱮᱦᱚᱸ ᱛᱚ ᱳᱣᱟᱠᱤᱵᱚᱦᱟᱞ ᱛᱟᱦᱮᱸ ᱫᱚᱨᱠᱟᱨ ᱡᱮ ᱥᱳᱥᱟᱞ ᱢᱤᱰᱤᱭᱟ ᱨᱮᱱᱟᱜ ᱵᱮᱱᱤᱯᱷᱤᱴ ᱟᱨ ᱜᱩᱰ ᱟᱨ ᱵᱮᱰ ᱟᱨᱠᱤ, ᱪᱮᱫ ᱤᱧ ᱞᱟᱹᱭᱟ, ᱵᱷᱟᱜᱮ ᱫᱤᱠ ᱟᱨ ᱠᱷᱟᱨᱟᱯ ᱫᱤᱠ᱾ ᱪᱮᱫᱟᱜ ᱥᱮ ᱱᱚᱰᱮ ᱫᱚ ᱵᱟᱨ ᱨᱚᱠᱚᱢᱟᱜ ᱜᱮ, ᱵᱟᱨ ᱨᱚᱠᱚᱢ ᱫᱚ ᱪᱮᱫᱟᱜ, ᱡᱷᱚᱛᱚ ᱨᱚᱠᱚᱢᱟᱜ ᱜᱮ ᱧᱟᱢᱚᱜ ᱠᱟᱱᱟ ᱟᱨᱠᱤ, ᱯᱩᱨᱟᱹ ᱮᱵᱮᱞᱮᱵᱮᱞ᱾ ᱪᱮᱫ ᱤᱧ ᱢᱮᱱᱟ, ᱚᱠᱚᱭ ᱪᱮᱫ ᱞᱮᱠᱟ ᱵᱚᱱ ᱯᱟᱸᱡᱟᱭᱟ ᱚᱱᱠᱟᱱᱟᱜ ᱯᱩᱨᱟᱹ ᱮᱵᱮᱞᱮᱵᱤᱞᱤᱴᱤ ᱦᱮᱱᱟᱜᱼᱟ, ᱢᱟᱱᱮ ᱮᱠᱵᱟᱨᱮ ᱡᱟᱦᱟᱸ ᱛᱤᱨᱮᱜᱮ 24 ᱜᱷᱚᱱᱴᱟ ᱮᱠᱵᱟᱨᱮ᱾ ᱚᱠᱚᱭ ᱚᱠᱟᱴᱟᱜ ᱛᱚ ᱟᱹᱵᱤᱱ ᱪᱮᱫ ᱵᱤᱱ ᱢᱮᱱᱟ, ᱱᱤᱛᱚᱜ ᱱᱟᱦᱟᱜ ᱨᱮᱱ ᱡᱟᱦᱟᱸ ᱡᱩᱣᱟᱹᱱ ᱠᱚ ᱢᱮᱱᱟᱜ ᱟᱠᱟᱫ ᱠᱚᱫᱚ, ᱴᱷᱤᱠ ᱟᱪᱷᱮ, ᱱᱮᱛᱟᱨ ᱨᱮᱱ ᱡᱟᱦᱟᱸ ᱦᱟᱨᱟᱜ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱠᱚ, ᱛᱚ ᱱᱚᱣᱟ ᱥᱳᱥᱟᱞ ᱢᱤᱰᱤᱭᱟ ᱫᱚ ᱚᱠᱟ ᱞᱮᱠᱟ ᱛᱮᱠᱚ ᱵᱮᱵᱚᱦᱟᱨᱮᱫᱼᱟ ᱡᱟᱹᱥᱛᱤ ᱠᱟᱱᱛᱮ? ᱵᱷᱟᱜᱮ ᱫᱤᱠ ᱫᱤᱭᱮ ᱥᱮ ᱵᱟᱹᱲᱤᱡ ᱫᱤᱠ ᱫᱤᱭᱮ, ᱢᱟᱱᱮ ᱥᱤᱠᱷᱱᱟᱹᱛ ᱞᱟᱹᱜᱤᱫ ᱠᱚ ᱵᱮᱵᱚᱦᱟᱨᱮᱫᱼᱟ ᱥᱮ ᱥᱩᱫᱷᱩ ᱢᱟᱛᱨᱚ ᱮᱱᱴᱟᱨᱴᱮᱱᱢᱮᱱᱴ ᱯᱟᱨᱯᱟᱥ ᱞᱟᱹᱜᱤᱫ ᱠᱚ ᱵᱮᱵᱚᱦᱟᱨᱮᱫᱼᱟ? ᱛᱚ ᱟᱹᱵᱤᱱᱟᱜ ᱪᱮᱫ ᱢᱚᱱᱮ ᱦᱩᱭᱩᱜᱼᱟ ᱡᱮ ᱢᱟᱱᱮ ᱚᱠᱟᱴᱟᱜ ᱞᱟᱹᱜᱤᱫ ᱛᱮ ᱥᱮ ᱚᱠᱟ ᱦᱤᱥᱟᱹᱵ ᱛᱮ ᱡᱟᱹᱥᱛᱤ ᱠᱚ ᱵᱮᱵᱚᱦᱟᱨᱮᱫᱟ? ᱟᱹᱞᱤᱧ ᱱᱚᱣᱟ ᱪᱮᱱᱮᱞ ᱯᱟᱦᱴᱟ ᱥᱮᱫ ᱠᱷᱚᱱ ᱫᱚᱞᱤᱧ ᱢᱚᱱᱮ ᱛᱟᱵᱚᱱᱟ ᱥᱮ ᱤᱧ ᱫᱩᱧ ᱢᱚᱱᱮ ᱛᱟᱵᱚᱱᱟ ᱟᱨᱠᱤ, ᱛᱚ ᱥᱮ ᱟᱹᱞᱤᱧ ᱫᱚᱞᱤᱧ ᱢᱚᱱᱮ ᱛᱟᱵᱚᱱᱟ, ᱛᱚ ᱢᱮᱱ ᱦᱩᱭᱩᱜ ᱠᱟᱱᱟ ᱱᱤᱛᱚᱜᱟᱜ ᱫᱤᱱ ᱨᱮᱫᱚ ᱢᱟᱱᱮ ᱟᱵᱚᱣᱟᱜ ᱪᱮᱫ ᱤᱧ ᱢᱮᱱᱟ, ᱜᱚᱴᱟ ᱤᱱᱰᱤᱭᱟ ᱨᱮ ᱡᱩᱫᱤ ᱵᱤᱱ ᱧᱮᱞᱟ ᱦᱚᱭᱛᱳ ᱮᱰᱩᱠᱮᱥᱚᱱᱟᱞ ᱪᱮᱱᱮᱞ ᱫᱚ ᱟᱹᱰᱤ ᱜᱮ ᱦᱚᱭᱛᱳ ᱠᱚᱢ ᱜᱮ ᱛᱟᱵᱚᱱᱟ, ᱴᱷᱤᱠ ᱟᱪᱷᱮ? ᱪᱮᱫᱟᱜ ᱥᱮ ᱮᱨᱯᱚᱨᱮ ᱜᱤᱫᱽᱨᱟᱹ ᱡᱩᱫᱤ ᱡᱟᱦᱟᱸᱴᱟᱜ ᱜᱮ ᱥᱟᱨᱪᱟᱭ, ᱱᱤᱥᱪᱳᱭ ᱡᱟᱦᱟᱸᱴᱟᱜ ᱜᱮ ᱵᱮᱥᱤ ᱦᱮᱱᱟᱜᱼᱟ ᱦᱟᱱᱟᱴᱟᱜ ᱜᱮ ᱦᱤᱡᱩᱜᱼᱟ, ᱥᱮ ᱪᱮᱫ? ᱱᱚᱝᱠᱟ ᱠᱟᱱᱟ ᱥᱮ ᱯᱷᱤᱞᱰᱴᱟᱜ ᱫᱚ᱾ ᱪᱮᱫᱟᱜ ᱥᱮ ᱮᱰᱩᱠᱮᱥᱚᱱ ᱡᱩᱫᱤ ᱪᱮᱱᱮᱞ ᱛᱮ ᱯᱟᱸᱡᱟᱭ ᱨᱮᱦᱚᱸ, ᱠᱤᱱᱛᱩ ᱮᱰᱩᱠᱮᱥᱚᱱ ᱪᱮᱱᱮᱞ ᱢᱟ ᱵᱟᱹᱱᱩᱜᱼᱟ, ᱚᱸᱰᱮ ᱧᱟᱢᱟᱭ ᱮᱴᱟᱜᱟᱜ ᱮᱰᱩᱠᱮᱥᱚᱱ ᱧᱩᱛᱩᱢ ᱛᱮ ᱦᱚᱭᱛᱳ᱾ ᱟᱨ ᱦᱚᱭᱛᱳ ᱦᱤᱱᱫᱤ ᱵᱷᱟᱨᱥᱚᱱᱮ ᱧᱟᱢᱟ, ᱚᱸᱰᱮ ᱛᱚᱠᱷᱚᱱ ᱚᱱᱟ ᱵᱟᱭ ᱠᱩᱥᱤᱭᱟᱜᱼᱟ ᱥᱮ ᱵᱟᱭ ᱵᱩᱡᱽ ᱫᱟᱲᱮᱭᱟᱜᱼᱟ᱾ ᱟᱹᱞᱤᱧᱟᱜ ᱢᱚᱱᱮ ᱛᱮᱫᱚᱭ ᱢᱮᱱᱟ ᱟᱨᱠᱤ, ᱥᱮ ᱟᱹᱞᱤᱧ ᱫᱚᱞᱤᱧ ᱢᱚᱱᱮᱭᱟ, ᱠᱟᱨᱚᱱ ᱱᱚᱣᱟ ᱫᱚ ᱱᱚᱝᱠᱟ ᱠᱟᱱᱟ ᱥᱮ, ᱱᱚᱣᱟ ᱠᱚᱫᱚ ᱥᱟᱨᱪ ᱤᱧᱡᱤᱱ ᱫᱚ ᱚᱠᱚᱭ ᱚᱠᱟᱴᱟᱜ ᱵᱮᱥᱤ ᱟᱲᱟᱜ ᱠᱟᱫᱟ ᱦᱟᱱᱟᱴᱟᱜ ᱜᱮ ᱦᱤᱡᱩᱜᱼᱟ ᱥᱮ᱾ ᱱᱚᱣᱟ ᱠᱚᱫᱚ ᱦᱚᱭᱛᱳ ᱡᱟᱦᱟᱸᱭ ᱤᱭᱩᱴᱤᱭᱩᱵ ᱥᱮ ᱱᱚᱣᱟ ᱡᱟᱦᱟᱸ ᱚᱱᱞᱟᱭᱤᱱ ᱠᱚᱨᱮ ᱵᱚᱱ ᱠᱟᱹᱢᱤ ᱠᱟᱱᱟ, ᱱᱤᱥᱪᱚᱭ ᱵᱚᱱ ᱵᱟᱲᱟᱭᱟ ᱡᱟᱦᱟᱸᱴᱟᱜ ᱜᱮ ᱦᱚᱭᱛᱳ ᱱᱤᱛᱚᱜᱟᱜ ᱫᱤᱱ ᱨᱮ ᱢᱟᱱᱮ ᱴᱨᱮᱱᱰᱤᱝ ᱨᱮ ᱦᱮᱱᱟᱜᱼᱟ ᱟᱨᱠᱤ᱾ ᱚᱱᱟᱜᱮ ᱦᱚᱭᱛᱳ ᱠᱟᱹᱴᱤᱡ ᱡᱩᱫᱤ ᱥᱟᱨᱪ ᱡᱩᱫᱤ ᱵᱚᱱ ᱵᱷᱩᱞ ᱨᱮᱦᱚᱸ ᱦᱟᱱᱟ ᱜᱮ ᱦᱤᱡᱩᱜᱼᱟ ᱦᱚᱭᱛᱳ᱾ ᱚᱱᱟ ᱦᱚᱭᱛᱳ ᱢᱟᱱᱮ ᱮᱰᱩᱠᱮᱥᱚᱱ ᱯᱩᱨᱟᱹ ᱵᱟᱝ ᱨᱮᱦᱚᱸ ᱚᱞ ᱛᱮᱜᱮ, ᱚᱨᱫᱷᱮᱠ ᱚᱞ ᱛᱮᱜᱮ ᱧᱮᱞᱟᱵᱤᱱ ᱟᱨᱚ ᱵᱤᱵᱷᱤᱱᱱᱚ ᱠᱤᱪᱷᱩ ᱦᱤᱡᱩᱜ ᱠᱟᱱᱟ, ᱦᱮᱸ ᱥᱮ ᱵᱟᱝ? ᱠᱚᱱᱴᱮᱱᱴ ᱚᱸᱰᱮ ᱥᱟᱨᱪ ᱤᱭᱟᱹ ᱨᱮ ᱟᱨᱠᱤ᱾ ᱮᱨᱯᱚᱨ ᱚᱸᱰᱮ ᱡᱩᱫᱤ ᱟᱵᱚᱣᱟᱜ ᱡᱩᱫᱤ ᱚᱱᱠᱟᱱᱟᱜ ᱮᱰᱩᱠᱮᱥᱚᱱᱟᱞ ᱦᱚᱭᱛᱳ ᱪᱮᱱᱮᱞ ᱜᱮ ᱵᱟᱹᱱᱩᱜᱼᱟ, ᱮᱨᱯᱚᱨ ᱩᱱᱤ ᱜᱤᱫᱽᱨᱟᱹ ᱫᱚ ᱛᱚᱠᱷᱚᱱ ᱫᱚ ᱱᱤᱥᱪᱚᱭ ᱮᱴᱟᱜ ᱥᱮᱫ ᱜᱮ ᱢᱟᱱᱮ ᱰᱟᱦᱟᱨᱟᱜ ᱟᱭ ᱟᱨᱠᱤ᱾ ᱮᱴᱟᱜ ᱥᱮᱫ ᱨᱟᱥᱛᱟ ᱦᱚᱭᱛᱳ ᱚᱸᱰᱮ ᱢᱤᱫᱴᱟᱝ ᱵᱷᱟᱜᱮ, ᱱᱮᱛᱟᱨ ᱫᱚ ᱛᱷᱟᱢᱵᱱᱮᱞ ᱪᱮᱛᱟᱱ ᱨᱮ ᱢᱤᱫᱴᱟᱝ ᱤᱢᱯᱨᱮᱥᱚᱜ ᱠᱟᱱᱟ, ᱡᱟᱦᱟᱸ ᱠᱚ ᱞᱟᱹᱭᱟ ᱤᱢᱯᱨᱮᱥᱚᱱ, ᱡᱟᱦᱟᱸ ᱠᱞᱤᱠ ᱨᱮᱴ ᱥᱮ ᱢᱤᱫᱴᱟᱝ ᱟᱠᱚᱨᱥᱚᱱ ᱟᱨᱠᱤ᱾ ᱛᱚᱠᱷᱚᱱ ᱜᱮ ᱟᱡ ᱦᱚᱭᱛᱳ ᱯᱟᱸᱡᱟᱭ ᱪᱟᱞᱟᱣ ᱮᱱᱟ, ᱛᱚᱠᱷᱚᱱᱮ ᱧᱮᱞ ᱠᱮᱫᱟ ᱡᱮ ᱚᱱᱠᱟᱱᱟᱜ ᱦᱚᱭᱛᱳ ᱵᱟᱭ ᱧᱟᱢ ᱞᱮᱫᱟ᱾ ᱮᱨᱯᱚᱨ ᱚᱱᱠᱟᱱᱟᱜ ᱠᱟᱪᱷᱟ ᱠᱟᱪᱷᱤ ᱧᱟᱢ ᱠᱮᱫᱟ, ᱚᱱᱟᱨᱮ ᱵᱚᱞᱚᱭᱮᱱᱟᱭ, ᱧᱮᱞ ᱠᱮᱫᱟ ᱦᱚᱭᱛᱳ ᱚᱸᱰᱮ ᱫᱚ ᱟᱡ ᱡᱟᱦᱟᱸᱭ ᱢᱚᱱᱮᱭᱮᱫ ᱛᱟᱦᱮᱸᱫ ᱚᱱᱠᱟᱱᱟᱜ ᱫᱚ ᱵᱟᱹᱱᱩᱜᱼᱟ᱾ ᱠᱤᱱᱛᱩ ᱮᱨᱯᱚᱨ ᱟᱫᱚ ᱚᱸᱰᱮ ᱡᱚᱠᱷᱚᱱ ᱛᱩᱫ ᱮᱱᱟ, ᱱᱮᱛᱟᱨ ᱢᱟ ᱮᱱᱴᱟᱨᱴᱮᱱᱢᱮᱱᱴ ᱜᱮ ᱦᱚᱭᱛᱳ ᱥᱮ ᱱᱚᱝᱠᱟᱱᱟᱜ ᱢᱟᱱᱮ ᱪᱮᱫ ᱤᱧ ᱞᱟᱹᱭᱟ, ᱮᱱᱴᱟᱨᱴᱮᱱᱢᱮᱱᱴ ᱯᱟᱨᱯᱟᱥ ᱜᱮ ᱵᱮᱥᱤ ᱵᱷᱤᱰᱤᱭᱳ ᱦᱚᱭᱛᱳ ᱱᱤᱛᱚᱜᱟᱜ ᱤᱭᱟᱹ ᱨᱮᱫᱚ ᱯᱩᱨᱟᱹ ᱴᱨᱮᱱᱰᱤᱝ ᱨᱮ ᱦᱮᱱᱟᱜᱼᱟ, ᱱᱤᱛᱚᱜᱟᱜ ᱡᱩᱜᱽ ᱨᱮ ᱥᱮ ᱱᱤᱛᱚᱜᱟᱜ ᱚᱱᱞᱟᱭᱤᱱ ᱡᱟᱢᱟᱱᱟ ᱨᱮ᱾ ᱟᱫᱚ ᱚᱱᱟ ᱦᱤᱥᱟᱹᱵ ᱛᱮᱞᱤᱧ ᱢᱚᱱᱮᱭᱮᱫᱟ ᱱᱤᱛᱚᱜ ᱫᱚ ᱢᱟᱱᱮ ᱜᱟᱨᱡᱮᱱ ᱠᱚᱦᱚᱸ ᱱᱚᱣᱟ ᱠᱚ ᱪᱮᱛᱟᱱ ᱨᱮ ᱳᱣᱟᱠᱤᱵᱚᱦᱟᱞ ᱥᱮ ᱡᱟᱦᱟᱸᱭ ᱠᱚ ᱯᱟᱹᱴᱷᱩᱣᱟᱹ ᱠᱚ ᱡᱟᱦᱟᱸᱭ ᱠᱚ ᱵᱩᱡᱽ ᱠᱚ ᱥᱮᱬᱟ ᱟᱠᱟᱫ ᱛᱟᱵᱚᱱᱟ ᱟᱨᱠᱤ, ᱩᱱᱠᱩ ᱱᱤᱡᱮ ᱛᱮᱦᱚᱸ ᱱᱚᱣᱟ ᱠᱚ ᱞᱤᱭᱮ ᱚᱵᱚᱥᱥᱳᱭ ᱥᱚᱪᱮᱛᱚᱱ ᱦᱩᱭ ᱫᱚᱨᱠᱟᱨ᱾ ᱪᱮᱫᱟᱜ ᱥᱮ ᱱᱤᱛᱚᱜᱟᱜ ᱢᱟᱱᱮ ᱟᱹᱞᱤᱧ ᱫᱚ ᱪᱮᱫ ᱞᱤᱧ ᱢᱚᱱᱮᱭᱟ, ᱱᱤᱛᱚᱜ ᱡᱟᱦᱟᱸᱭ 1 ᱠᱷᱚᱱ ᱱᱤᱛᱚᱜ ᱡᱟᱦᱟᱸᱭ ᱦᱚᱭᱛᱳ ᱨᱚᱲ ᱠᱚ ᱥᱮᱬᱟ ᱟᱠᱟᱫ ᱛᱟᱵᱚᱱᱟ ᱯᱟᱹᱴᱷᱩᱣᱟᱹ ᱜᱤᱫᱽᱨᱟᱹ ᱠᱚ ᱟᱨᱠᱤ, ᱩᱱᱠᱩ ᱫᱚ ᱦᱚᱭᱛᱳ ᱱᱤᱛᱚᱜ 10 ᱵᱚᱪᱷᱚᱨ ᱵᱷᱤᱛᱤᱨ ᱨᱮᱫᱚ ᱦᱚᱭᱛᱳ ᱩᱱᱤ ᱫᱚ ᱜᱤᱫᱽᱨᱟᱹ ᱫᱚ ᱥᱮ ᱩᱱᱤ ᱯᱟᱹᱴᱷᱩᱣᱟᱹ ᱫᱚ ᱦᱚᱭᱛᱳ ᱱᱚᱣᱟ ᱠᱚ ᱪᱮᱛᱟᱱ ᱨᱮ ᱩᱱᱟᱹᱜ ᱮᱣᱟᱨᱱᱮᱥ ᱥᱮ ᱢᱟᱱᱮ ᱥᱚᱪᱮᱛᱚᱱ ᱫᱚ ᱦᱚᱭᱛᱳ ᱵᱟᱹᱱᱩᱜ ᱛᱟᱭᱟ ᱟᱨᱠᱤ, ᱥᱮ ᱟᱡ ᱫᱚ ᱩᱱᱟᱹᱜ ᱱᱚᱣᱟ ᱪᱮᱛᱟᱱ ᱨᱮ ᱱᱤᱛᱚᱜ ᱫᱚ ᱩᱱᱟᱹᱜ ᱣᱟᱠᱤᱵᱚᱦᱟᱞ ᱦᱚᱸ ᱵᱟᱹᱱᱩᱜ᱾ ᱮᱨᱯᱚᱨ ᱱᱚᱣᱟ ᱩᱱᱤ ᱡᱩᱫᱤ ᱢᱳᱵᱟᱭᱤᱞ ᱢᱤᱫᱴᱟᱝ ᱵᱚᱱ ᱮᱢᱟᱭᱟ ᱢᱤᱫᱴᱟᱝ ᱜᱤᱫᱽᱨᱟᱹ, ᱩᱱᱤ ᱫᱚ ᱱᱤᱥᱪᱳᱭ ᱱᱤᱛᱚᱜ ᱟᱡ ᱢᱟᱱᱮ ᱡᱟ ᱴᱨᱮᱱᱰᱤᱝ ᱨᱮ ᱪᱟᱞᱟᱜ ᱠᱟᱱᱟ ᱦᱚᱭᱛᱳ ᱚᱱᱟ ᱠᱚᱜᱮ ᱚᱴᱳᱢᱮᱴᱤᱠ ᱢᱟᱱᱮ ᱯᱷᱳᱱ ᱥᱮ ᱤᱭᱩᱴᱤᱭᱩᱵ ᱮ ᱠᱷᱩᱞᱟᱹᱣ ᱥᱟᱶᱛᱮ ᱚᱱᱟ ᱠᱚᱜᱮ ᱧᱟᱢᱟᱭ ᱮᱵᱮᱞᱮᱵᱮᱞ᱾ ᱮᱨᱯᱚᱨ ᱚᱱᱮ ᱢᱤᱫᱴᱟᱝ ᱵᱟᱠᱚ ᱤᱢᱯᱨᱮᱥᱚᱱ ᱥᱮ ᱢᱤᱫᱴᱟᱝ ᱛᱚᱠᱷᱚᱱ ᱡᱩᱫᱤ ᱧᱮᱞᱚᱜᱼᱟ ᱟᱨᱠᱤ, ᱛᱚᱠᱷᱚᱱ ᱩᱱᱤ ᱦᱚᱭᱛᱳ ᱡᱟᱦᱟᱱᱟᱜ ᱡᱩᱫᱤ ᱠᱷᱩᱞᱟᱹᱣ ᱚᱱᱠᱟᱭ ᱪᱮᱥᱴᱟᱭᱟ ᱟᱨᱠᱤ, ᱡᱟᱦᱟᱱᱟᱜ ᱯᱟᱸᱡᱟ ᱮᱰᱩᱠᱮᱥᱚᱱᱟᱞ, ᱛᱚᱠᱷᱚᱱ ᱡᱩᱫᱤ ᱵᱟᱭ ᱧᱟᱢᱟ, ᱮᱨᱯᱚᱨ ᱡᱩᱫᱤ ᱮᱴᱟᱜ ᱡᱩᱫᱤ ᱧᱟᱢᱟ, ᱩᱱᱤ ᱫᱚ ᱟᱫᱚ ᱦᱟᱱᱛᱮ ᱜᱮ ᱰᱟᱦᱟᱨᱟᱜ ᱠᱟᱱᱟ᱾ ᱱᱚᱣᱟ ᱦᱚᱸ ᱢᱤᱫᱴᱟᱝ ᱵᱮᱯᱟᱨ ᱠᱟᱱᱟ᱾ ᱪᱮᱫᱟᱜ ᱥᱮ ᱱᱤᱛᱚᱜᱟᱜ ᱫᱤᱱ ᱨᱮᱫᱚ ᱟᱵᱚᱣᱟᱜ ᱢᱟᱱᱮ ᱥᱟᱱᱛᱟᱞᱤ ᱢᱤᱰᱤᱭᱟᱢ ᱛᱮᱫᱚ ᱦᱚᱭᱛᱳ ᱞᱤᱧ ᱢᱚᱱᱮᱭᱟ ᱮᱰᱩᱠᱮᱥᱚᱱᱟᱞ ᱪᱮᱱᱮᱞ ᱫᱚ ᱟᱹᱰᱤ ᱠᱚᱢ ᱜᱮᱭᱟ᱾ ᱛᱚ ᱚᱱᱟ ᱦᱤᱥᱟᱹᱵ ᱛᱮ ᱱᱤᱛᱚᱜ ᱮᱰᱩᱠᱮᱥᱚᱱᱟᱞ ᱪᱮᱱᱮᱞ ᱫᱚ ᱟᱹᱰᱤ ᱡᱟᱹᱨᱩᱲ ᱛᱟᱵᱚᱱ ᱟᱵᱚᱣᱟᱜ ᱥᱳᱥᱟᱭᱴᱤ ᱥᱮ ᱟᱵᱚᱣᱟᱜ ᱯᱩᱨᱟᱹ ᱱᱟᱜᱟᱢ ᱵᱷᱚᱵᱤᱥᱥᱚᱛ ᱥᱮ ᱱᱟᱜᱟᱢ ᱢᱤᱫᱴᱟᱝ ᱵᱷᱟᱜᱮ ᱢᱟᱱᱮ ᱢᱚᱧᱪᱚᱯᱩᱨᱤ ᱛᱮᱭᱟᱨ ᱞᱟᱹᱜᱤᱫ ᱛᱮ᱾ ᱛᱚ ᱱᱚᱣᱟ ᱠᱚᱫᱚ ᱡᱷᱚᱛᱚ ᱦᱚᱲᱟᱜ ᱜᱮ ᱢᱟᱱᱮ ᱠᱩᱨᱩᱢᱩᱴᱩ ᱞᱮᱠᱷᱟᱱ ᱥᱮ ᱡᱷᱚᱛᱚ ᱦᱚᱲ ᱡᱩᱫᱤ ᱱᱚᱣᱟ ᱪᱮᱛᱟᱱ ᱨᱮ ᱢᱤᱫᱴᱟᱝ ᱵᱚᱱ ᱠᱟᱹᱴᱤᱡ ᱵᱚᱱ ᱪᱮᱧᱡᱽ ᱥᱮ ᱟᱵᱚᱣᱟᱜ ᱪᱤᱱᱛᱟᱹ ᱫᱷᱟᱨᱟ ᱵᱚᱱ ᱵᱚᱫᱚᱞ ᱛᱟᱵᱚᱱᱟ, ᱥᱮ ᱟᱵᱚᱣᱟᱜ ᱢᱤᱫᱴᱟᱝ, ᱪᱮᱫ ᱤᱧ ᱢᱮᱱᱟ, ᱡᱮ ᱠᱩᱠᱢᱩ ᱫᱷᱟᱨᱟ ᱥᱮ ᱟᱵᱚᱣᱟᱜ ᱡᱟᱦᱟᱸ ᱵᱷᱚᱵᱤᱥᱥᱚᱛ ᱥᱮ ᱟᱵᱚᱨᱮᱱ ᱡᱟᱦᱟᱸ ᱯᱟᱹᱦᱤᱞ ᱡᱟᱦᱟᱸ ᱵᱤᱨ ᱵᱟᱱᱴᱟ ᱠᱚ ᱞᱟᱹᱲᱦᱟᱹᱭ ᱞᱮᱫ ᱛᱟᱵᱚᱱᱟ, ᱩᱱᱠᱩᱣᱟᱜ ᱠᱤᱪᱷᱩ ᱠᱟᱛᱷᱟ ᱠᱚ ᱛᱚ ᱪᱤᱱᱛᱟᱹ ᱠᱟᱛᱮ ᱱᱤᱛᱚᱜ ᱛᱟᱲᱟᱢ ᱦᱩᱭ ᱫᱚᱨᱠᱟᱨ ᱛᱟᱵᱚᱱ᱾ ᱪᱮᱫᱟᱜ ᱥᱮ ᱱᱚᱣᱟ ᱚᱥᱟᱫᱷᱤᱱ ᱛᱟᱦᱮᱸ ᱠᱟᱱᱟ, ᱛᱚᱠᱷᱚᱱ ᱢᱟ ᱛᱤᱱᱟᱹᱜ ᱤᱭᱟᱹ ᱠᱚᱥᱴᱚ ᱠᱟᱛᱮ ᱩᱱᱠᱩ ᱱᱚᱣᱟ ᱢᱤᱫᱴᱟᱝ ᱫᱤᱥᱚᱢ ᱠᱚ ᱛᱮᱭᱟᱨ ᱦᱚᱴᱚ ᱠᱟᱜ ᱵᱚᱱᱟ᱾ ᱱᱤᱛᱚᱜ ᱛᱟᱦᱚᱞᱮ ᱱᱚᱣᱟ ᱩᱱᱠᱩᱣᱟᱜ ᱠᱟᱛᱷᱟ ᱦᱚᱸ ᱪᱤᱱᱛᱟᱹ ᱠᱟᱛᱮ ᱫᱚ ᱱᱤᱛᱚᱜ ᱛᱟᱲᱟᱢ ᱦᱩᱭᱩᱜ ᱛᱟᱵᱚᱱᱟ ᱱᱟᱜᱟᱢ ᱞᱟᱹᱜᱤᱫ᱾ ᱪᱮᱫᱟᱜ ᱥᱮ ᱛᱚᱠᱷᱚᱱ ᱫᱤᱱ ᱨᱮᱢᱟ ᱮᱢᱚᱱ ᱦᱚᱸ ᱫᱤᱱ ᱛᱟᱦᱮᱸ ᱠᱟᱱᱟ, ᱱᱚᱣᱟ ᱠᱚ ᱵᱷᱟᱜᱮ ᱪᱤᱱᱛᱟᱹ ᱫᱚ ᱪᱮᱫ, ᱵᱷᱟᱜᱮ ᱦᱚᱨᱚᱜ ᱵᱟᱸᱫᱮ ᱯᱚᱨᱡᱚᱱᱛᱚ ᱦᱚᱭᱛᱳ ᱵᱟᱠᱚ ᱧᱟᱢ ᱛᱟᱦᱮᱸᱫ, ᱮᱢᱚᱱ ᱮᱢᱚᱱ ᱫᱤᱱ ᱛᱟᱦᱮᱸ ᱠᱟᱱᱟ᱾ ᱡᱟ ᱦᱤᱥᱴᱨᱤ ᱠᱚᱨᱮᱞᱤᱧ ᱯᱟᱲᱦᱟᱣ ᱠᱟᱫᱟ, ᱡᱮᱦᱮᱛᱩ ᱱᱤᱛᱚᱜ ᱟᱹᱞᱤᱧᱟᱜ ᱢᱟᱥᱴᱟᱨ ᱰᱤᱜᱽᱨᱤ ᱪᱟᱞᱟᱜ ᱠᱟᱱᱟ, ᱚᱱᱟ ᱠᱚᱨᱮ ᱦᱚᱸ ᱵᱚᱦᱩᱛ ᱠᱤᱪᱷᱩ ᱠᱚ ᱮᱜᱮᱨ ᱟᱠᱟᱫ ᱵᱚᱱᱟ, ᱡᱟᱦᱟᱸ ᱫᱚ ᱢᱟᱱᱮ ᱱᱤᱛᱚᱜ ᱡᱩᱫᱤ ᱚᱱᱟ ᱠᱚᱵᱤᱱ ᱯᱟᱲᱦᱟᱜᱼᱟ, ᱢᱮᱫ ᱫᱟᱜ ᱡᱚᱨᱚᱜᱼᱟ ᱟᱨᱠᱤ, ᱚᱱᱠᱟᱱᱟᱜ ᱡᱩᱫᱤ ᱱᱤᱛᱚᱜ ᱡᱩᱫᱤ ᱵᱳᱭ ᱠᱚᱨᱮ ᱵᱚᱱ ᱯᱟᱲᱦᱟᱜᱼᱟ᱾ ᱪᱮᱫᱟᱜ ᱥᱮ ᱚᱱᱟ ᱠᱚᱫᱚ ᱢᱤᱫ ᱥᱚᱢᱚᱭ ᱮᱢᱚᱱ ᱠᱚ ᱚᱯᱚᱢᱟᱱ ᱞᱮᱫ ᱵᱚᱱᱟ, ᱱᱚᱣᱟ ᱫᱚ ᱡᱷᱚᱛᱚ ᱵᱚᱱ ᱵᱟᱲᱟᱭᱟ ᱡᱮ ᱵᱤ ᱟᱨ ᱟᱢᱵᱮᱫᱠᱚᱨ ᱡᱟᱦᱟᱸᱭ ᱠᱚ, ᱢᱟᱱᱮ ᱡᱟ ᱢᱟᱱᱮ ᱚᱵᱚᱥᱛᱷᱟ ᱥᱮ ᱡᱟ ᱯᱚᱡᱤᱥᱚᱱ ᱥᱮ ᱡᱟ ᱟᱭᱟᱜ ᱯᱚᱨᱤᱵᱮᱥ ᱨᱮ ᱦᱟᱨᱟ ᱞᱮᱱᱟᱭ, ᱚᱱᱟ ᱯᱚᱨᱤᱵᱮᱥ ᱨᱮ ᱦᱟᱨᱟ ᱠᱟᱛᱮ ᱱᱤᱱ ᱢᱟᱨᱟᱝ ᱢᱤᱫᱴᱟᱝ ᱥᱚᱝᱵᱤᱫᱷᱟᱱ ᱚᱞ ᱫᱚ ᱟᱹᱰᱤ ᱦᱚᱯᱚᱱ ᱦᱚᱯᱚᱱ ᱠᱟᱛᱷᱟ ᱫᱚ ᱵᱟᱝ ᱠᱟᱱᱟ᱾ ᱟᱹᱰᱤ ᱢᱚᱱᱮ ᱢᱤᱫᱴᱟᱝ ᱛᱚᱵᱮᱱᱟ ᱱᱚᱣᱟ ᱜᱤᱫᱽᱨᱟᱹᱭ ᱠᱚᱨᱟᱣ ᱫᱟᱲᱮᱭᱟᱜᱼᱟ᱾ ᱛᱟᱦᱚᱞᱮ ᱚᱱᱟ ᱚᱠᱛᱚ ᱨᱮ ᱡᱩᱫᱤ ᱩᱱᱤ ᱩᱱ ᱢᱟᱨᱟᱝ ᱠᱟᱹᱢᱤ ᱠᱚᱨᱟᱣ ᱫᱟᱲᱮᱭᱟᱜᱼᱟ, ᱛᱟᱦᱚᱞᱮ ᱱᱤᱛᱚᱜ ᱰᱤᱡᱤᱴᱟᱞ ᱡᱩᱜᱽ ᱨᱮ ᱟᱵᱚ ᱪᱤᱠᱟᱹᱛᱮ ᱵᱟᱵᱚᱱ ᱠᱚᱨᱟᱣ ᱫᱟᱲᱮᱭᱟᱜᱼᱟ? ᱢᱤᱫᱴᱟᱝ ᱪᱤᱠᱟᱹᱛᱮ ᱵᱟᱵᱚᱱ ᱪᱮᱧᱡᱽ ᱫᱟᱲᱮᱭᱟᱜᱼᱟ? ᱱᱚᱣᱟ ᱛᱚ ᱢᱤᱫᱴᱟᱝ ᱪᱤᱱᱛᱟᱹ ᱫᱷᱟᱨᱟ ᱥᱮ᱾ ᱛᱚᱠᱷᱚᱱ ᱵᱟᱝ ᱛᱟᱦᱮᱸ ᱠᱟᱱᱟ ᱥᱮ, ᱮᱵᱮᱞᱮᱵᱤᱞᱤᱴᱤ ᱛᱟᱦᱮᱸ ᱠᱟᱱᱟ ᱠᱤ? ᱟᱹᱞᱤᱧ ᱥᱮᱫ ᱠᱷᱚᱱ ᱫᱚ ᱱᱚᱣᱟ ᱞᱤᱧ ᱢᱮᱱᱟ ᱟᱨᱠᱤ, ᱱᱤᱛᱚᱜ ᱰᱤᱡᱤᱴᱟᱞ ᱡᱩᱜᱽ ᱨᱮ ᱜᱤᱫᱽᱨᱟᱹ ᱡᱩᱫᱤ ᱢᱚᱱᱮᱭᱟ ᱡᱮ ᱤᱧ ᱫᱚ ᱥᱠᱩᱞ ᱵᱟᱹᱧ ᱪᱟᱞᱟᱜᱼᱟ, ᱴᱩᱠ ᱴᱟᱠ ᱡᱩᱫᱤ ᱚᱲᱟᱜ ᱨᱮᱦᱚᱸ ᱠᱤᱪᱷᱩᱧ ᱠᱟᱵᱷᱟᱨ ᱛᱤᱧᱟ ᱟᱨᱠᱤ, ᱡᱟᱦᱟᱱᱟᱜ ᱥᱟᱵᱡᱮᱠᱴ ᱥᱮ ᱡᱟᱦᱟᱱᱟᱜ ᱠᱳᱱᱳ ᱚᱝᱠᱚ ᱥᱮ ᱡᱟᱦᱟᱱᱟᱜ ᱤᱝᱞᱤᱥ ᱠᱳᱱᱳ ᱵᱟᱭ ᱵᱩᱡᱽ ᱫᱟᱲᱮᱭᱟᱜ ᱠᱟᱱᱟ, ᱱᱤᱛᱚᱜ ᱦᱚᱭᱛᱳ ᱚᱱᱠᱟᱱᱟᱜ ᱠᱚᱱᱴᱮᱱᱴ ᱦᱚᱭᱛᱳ ᱧᱟᱢᱚᱜᱼᱟ, ᱦᱚᱭᱛᱳ ᱵᱟᱝᱞᱟ, ᱡᱮᱦᱮᱛᱩ ᱟᱵᱚ ᱫᱚ ᱳᱭᱮᱥᱴ ᱵᱮᱝᱜᱚᱞ ᱨᱮ ᱯᱟᱲᱦᱟᱜ ᱠᱟᱱᱟ, ᱢᱟᱱᱮ ᱱᱤᱥᱪᱚᱭ ᱵᱟᱝᱞᱟ ᱫᱚᱠᱚ ᱵᱟᱲᱟᱭ ᱛᱟᱵᱚᱱᱟ᱾ ᱠᱤᱝᱵᱟ ᱦᱚᱭᱛᱳ ᱦᱟᱱᱟ ᱱᱟᱣᱟ ᱠᱚ ᱧᱮᱞ ᱠᱟᱛᱮ ᱦᱤᱱᱫᱤ ᱦᱚᱸᱠᱚ ᱥᱮᱬᱟ ᱟᱠᱟᱫ ᱛᱟᱵᱚᱱᱟ᱾ ᱛᱟᱦᱚᱞᱮ ᱮᱨᱯᱚᱨ ᱱᱚᱣᱟ ᱠᱚᱫᱚ ᱢᱟᱱᱮ ᱪᱮᱫ ᱞᱤᱧ ᱢᱮᱱᱟ, ᱥᱳᱥᱟᱞ ᱢᱤᱰᱤᱭᱟ ᱫᱚ ᱮᱢᱚᱱ ᱟᱠᱟᱱᱟ ᱱᱤᱛᱚᱜ ᱫᱚ, ᱚᱱᱮ ᱛᱮᱧ ᱞᱟᱹᱭ ᱠᱮᱫᱟ, ᱱᱤᱛᱚᱜ ᱫᱚ ᱠᱚᱱᱴᱮᱱᱴ ᱫᱚ ᱮᱵᱮᱞᱮᱵᱤᱞᱤᱴᱤ ᱦᱮᱱᱟᱜᱼᱟ᱾ ᱮᱨᱯᱚᱨ ᱜᱟᱨᱡᱮᱱ ᱢᱮᱱ ᱦᱩᱭᱩᱜ ᱠᱟᱱᱟ ᱥᱚᱛᱚᱨᱠᱚ ᱛᱟᱦᱮᱸ ᱦᱩᱭᱩᱜᱼᱟ᱾ ᱩᱱᱤ ᱜᱤᱫᱽᱨᱟᱹ ᱚᱠᱟ ᱵᱮᱥᱤ ᱯᱷᱳᱞᱳᱭᱮᱫᱟᱭ, ᱚᱱᱟ ᱱᱤᱥᱪᱳᱭ ᱤᱭᱩᱴᱤᱭᱩᱵ ᱨᱮ ᱵᱚᱞᱚ ᱠᱟᱛᱮ ᱩᱱᱤᱭᱟᱜ ᱢᱟᱱᱮ ᱪᱮᱫ ᱮ ᱧᱮᱞ ᱟᱠᱟᱫᱟ, ᱟᱡ ᱡᱩᱫᱤ 1 ᱜᱷᱚᱱᱴᱟ ᱥᱮ 2 ᱜᱷᱚᱱᱴᱟ ᱯᱷᱳᱱᱮ ᱫᱚᱦᱚᱭᱮᱫᱟᱭ, ᱛᱚ ᱟᱡ ᱱᱤᱥᱪᱳᱭ ᱚᱸᱰᱮ ᱫᱚ ᱟᱵᱚ ᱵᱚᱱ ᱪᱮᱠ ᱫᱟᱲᱮᱭᱟᱜᱼᱟ᱾ ᱟᱡ ᱡᱩᱫᱤ ᱜᱤᱫᱽᱨᱟᱹᱭ ᱞᱟᱹᱭ ᱨᱮᱦᱚᱸ ᱡᱮ ᱤᱧ ᱫᱚ ᱚᱱᱟ ᱵᱟᱹᱧ ᱧᱮᱞ ᱟᱠᱟᱫᱟ ᱥᱮ ᱦᱟᱱᱟ ᱵᱟᱹᱧ ᱧᱮᱞ ᱮᱫᱟ, ᱱᱚᱣᱟ ᱵᱟᱹᱧ ᱧᱮᱞ ᱮᱫᱟ, ᱟᱭᱟᱜ ᱛᱟᱦᱚᱞᱮ ᱱᱤᱥᱪᱳᱭ ᱵᱮᱠᱜᱨᱟᱣᱩᱱᱰ ᱴᱟᱜ ᱧᱟᱢᱚᱜ ᱛᱟᱭᱟ ᱡᱮ ᱩᱱᱤ ᱜᱤᱫᱽᱨᱟᱹ ᱚᱠᱟᱴᱟᱜ ᱮ ᱯᱷᱳᱞᱳᱭᱮᱫᱟ, ᱴᱷᱤᱠ ᱜᱮᱭᱟ? ᱚᱸᱰᱮ ᱢᱤᱫᱴᱟᱝ ᱥᱚᱪᱮᱛᱚᱱ ᱦᱩᱭᱩᱜ ᱛᱟᱵᱚᱱᱟ ᱟᱨᱠᱤ, ᱡᱟᱦᱟᱸᱭ ᱵᱤᱥᱮᱥ ᱠᱚᱨᱮ ᱠᱟᱹᱴᱤᱡ ᱜᱤᱫᱽᱨᱟᱹ ᱠᱚ ᱟᱨᱠᱤ᱾ ᱢᱟᱨᱟᱝ ᱜᱤᱫᱽᱨᱟᱹ ᱠᱚᱫᱚ ᱪᱮᱫ ᱞᱤᱧ ᱢᱮᱱᱟ, ᱩᱱᱠᱩ ᱫᱚ ᱮᱠᱷᱚᱱ ᱟᱹᱞᱤᱧᱟᱜ ᱢᱚᱱᱮ ᱛᱮᱫᱚ ᱞᱟᱹᱭᱟ, ᱜᱟᱨᱡᱮᱱ ᱠᱚᱦᱚᱸ ᱚᱨᱫᱷᱮᱠ ᱥᱚᱛᱚᱨᱠᱚ ᱟᱨ ᱜᱤᱫᱽᱨᱟᱹ ᱦᱚᱸ ᱚᱨᱫᱷᱮᱠ ᱥᱚᱛᱚᱨᱠᱚ᱾ ᱪᱮᱫᱟᱜ ᱥᱮ ᱩᱱᱤ ᱫᱚ ᱪᱟᱞᱟᱠᱤ ᱦᱚᱸ ᱡᱩᱫᱤ ᱢᱚᱱᱮᱭᱟ ᱡᱮᱧ ᱠᱚᱨᱟᱣ ᱫᱟᱲᱮᱭᱟᱜᱼᱟ, ᱚᱱᱛᱮ ᱦᱚᱸᱭ ᱠᱚᱨᱟᱣ ᱫᱟᱲᱮᱭᱟᱜᱼᱟ, ᱟᱨ ᱡᱩᱫᱤ ᱢᱚᱱᱮᱭᱟ ᱡᱮ ᱵᱷᱟᱜᱮ ᱫᱤᱠᱤᱧ ᱠᱚᱨᱟᱣ ᱫᱟᱲᱮᱭᱟᱜᱼᱟ, ᱵᱷᱟᱜᱮ ᱦᱚᱸᱭ ᱠᱚᱨᱟᱣ ᱫᱟᱲᱮᱭᱟᱜᱼᱟ᱾ ᱠᱟᱨᱚᱱ ᱱᱤᱛᱚᱜ ᱵᱤᱵᱷᱤᱱᱱᱚ ᱟᱫᱷᱟ ᱠᱟᱱᱟᱭ ᱥᱮ, ᱟᱫᱷᱟ ᱢᱟᱱᱮ ᱟᱛᱮ ᱪᱟᱞᱟᱜ ᱠᱟᱱᱟ, ᱟᱫᱷᱟ ᱢᱮᱪᱤᱭᱳᱨ ᱥᱮ ᱟᱫᱷᱟ ᱚᱢᱮᱪᱤᱭᱳᱨ ᱨᱮ ᱦᱮᱱᱟᱭᱟ᱾ ᱟᱹᱞᱤᱧ ᱫᱚᱞᱤᱧ ᱢᱚᱱᱮᱭᱟ ᱥᱮ ᱱᱚᱣᱟ ᱪᱮᱱᱮᱞ ᱯᱟᱦᱴᱟ ᱥᱮᱫ ᱠᱷᱚᱱ ᱫᱚᱞᱤᱧ ᱢᱚᱱᱮᱭᱟ᱾ ᱪᱮᱫᱟᱜ ᱥᱮ ᱩᱱᱤ ᱫᱚ ᱡᱩᱫᱤ ᱚᱲᱟᱜ ᱦᱚᱲᱮ ᱢᱚᱱᱮ ᱫᱟᱲᱮ ᱠᱚᱣᱟ ᱡᱮ ᱵᱷᱟᱜᱮ ᱫᱤᱠ ᱨᱮᱱᱟᱜ ᱠᱟᱹᱢᱤ ᱠᱟᱛᱮ ᱢᱤᱫᱴᱟᱝ ᱩᱫᱩᱜ ᱟᱠᱚ, ᱚᱱᱛᱮ ᱦᱚᱸᱭ ᱫᱟᱲᱮᱭᱟᱜᱼᱟ᱾ ᱟᱨ ᱡᱩᱫᱤ ᱢᱚᱱᱮᱭᱟ ᱡᱮ ᱵᱟᱝ, ᱯᱷᱟᱸᱠᱤ ᱠᱟᱛᱮᱧ ᱮᱴᱟᱜ ᱠᱟᱹᱢᱤᱧ ᱠᱚᱨᱟᱣᱟ, ᱚᱱᱟ ᱦᱚᱸᱭ ᱠᱚᱨᱟᱣ ᱫᱟᱲᱮᱭᱟᱜᱼᱟ᱾ ᱱᱤᱛᱚᱜ ᱫᱚ ᱮᱢᱚᱱ ᱟᱠᱟᱱᱟ, ᱡᱟᱦᱟᱸᱭ ᱫᱷᱚᱨᱚ 7, 8 ᱠᱚ ᱯᱟᱲᱦᱟᱜ ᱠᱟᱱᱟ, ᱱᱤᱥᱪᱚᱭ ᱩᱱᱠᱩ ᱵᱷᱟᱜᱮ ᱵᱩᱡᱽ ᱠᱚ ᱥᱮᱬᱟ ᱟᱠᱟᱫᱟ᱾ ᱟᱹᱞᱤᱧᱟᱜ ᱢᱚᱱᱮ ᱠᱟᱱᱟ᱾ ᱦᱚᱭᱛᱳ ᱟᱵᱚᱨᱮᱱ ᱡᱟᱦᱟᱸᱭ ᱩᱱᱠᱩ 6 ᱠᱷᱚᱱ ᱞᱟᱛᱟᱨ ᱞᱮᱵᱮᱞ ᱠᱚ ᱯᱟᱲᱦᱟᱜ ᱠᱟᱱ ᱛᱟᱵᱚᱱᱟ, ᱦᱚᱭᱛᱳ 2, 3 ᱠᱷᱚᱱ, ᱩᱱᱠᱩ ᱦᱚᱭᱛᱳ ᱩᱱᱟᱹᱜ ᱴᱟ ᱵᱟᱠᱚ ᱵᱩᱡᱽ ᱮᱫᱟ, ᱠᱤᱱᱛᱩ 7, 8 ᱠᱷᱚᱱ ᱜᱮ ᱟᱹᱞᱤᱧ ᱢᱚᱱᱮᱭᱟ ᱡᱮ ᱩᱱᱠᱩ ᱫᱚ ᱡᱚᱛᱷᱮᱥᱴᱚ ᱵᱩᱡᱽ ᱠᱚ ᱥᱮᱬᱟ ᱟᱠᱟᱫᱟ, ᱚᱠᱟᱴᱟᱜ ᱵᱷᱟᱜᱮ ᱢᱚᱱᱫᱚ ᱫᱤᱠ᱾ ᱚᱲᱟᱜ ᱠᱚᱨᱮ ᱦᱚᱸ ᱱᱚᱣᱟ ᱠᱚ ᱞᱤᱭᱮ ᱫᱚ ᱮᱣᱟᱨᱱᱮᱥ ᱛᱟᱦᱮᱸ ᱫᱚᱨᱠᱟᱨ, ᱜᱤᱫᱽᱨᱟᱹ ᱡᱮ ᱚᱠᱟ ᱥᱮᱫ ᱰᱟᱦᱟᱨᱟᱜ ᱠᱟᱱᱟ ᱥᱮ ᱚᱠᱟᱴᱟᱜ ᱡᱤᱱᱤᱥ, ᱚᱱᱮᱞᱤᱧ ᱢᱮᱱ ᱠᱮᱫ ᱫᱚ, ᱟᱡ ᱡᱩᱫᱤ ᱵᱚᱱ ᱯᱷᱳᱞᱳᱭᱟ ᱢᱤᱫᱴᱟᱝ ᱜᱤᱫᱽᱨᱟᱹ ᱥᱟᱨᱟᱫᱤᱱ ᱨᱮ ᱡᱮ ᱥᱳᱥᱟᱞ ᱢᱤᱰᱤᱭᱟ ᱨᱮ ᱪᱮᱫ ᱮ ᱧᱮᱞ ᱫᱟᱭ, ᱚᱸᱰᱮ ᱠᱷᱚᱱ ᱜᱮ ᱩᱱᱤ ᱵᱩᱡᱷᱟᱹᱜᱼᱟ ᱡᱮ ᱩᱱᱤ ᱜᱤᱫᱽᱨᱟᱹ ᱚᱠᱟ ᱥᱮᱫ ᱵᱮᱥᱤ ᱴᱟᱱ ᱛᱟᱭ, ᱴᱷᱤᱠ ᱟᱪᱷᱮ? ᱚᱱᱟ ᱢᱤᱫᱴᱟᱝ ᱜᱟᱭᱤᱰ ᱨᱮᱱᱟᱜ ᱯᱨᱚᱥᱮᱥ ᱠᱟᱱᱟ᱾ ᱵᱟᱠᱷᱟᱱ ᱫᱚ ᱱᱤᱛᱚᱜ ᱜᱤᱫᱽᱨᱟᱹ ᱛᱚ ᱚᱱᱮ ᱪᱮᱫ ᱞᱤᱧ ᱢᱮᱱᱟ, ᱱᱤᱛᱚᱜ ᱫᱚ ᱢᱟᱱᱮ ᱵᱷᱟᱜᱮ ᱠᱚᱱᱴᱮᱱᱴ ᱜᱮ ᱧᱮᱞ ᱫᱚᱨᱠᱟᱨ, ᱪᱮᱫᱟᱜ ᱥᱮ ᱥᱴᱩᱰᱮᱱᱴ ᱵᱚᱭᱮᱥ ᱨᱮᱫᱚ ᱟᱨᱠᱤ᱾ ᱱᱤᱛᱚᱜ ᱟᱫᱟᱨᱥ ᱢᱟᱱᱮ ᱴᱟᱭᱤᱢ ᱯᱟᱥ ᱠᱚᱱᱴᱮᱱᱴ ᱫᱚ ᱵᱟᱝ ᱧᱮᱞ ᱜᱮ ᱵᱷᱟᱜᱮᱭᱟ ᱟᱨᱠᱤ ᱤᱭᱩᱴᱤᱭᱩᱵ ᱨᱮ, ᱵᱤᱥᱮᱥ ᱠᱚᱨᱮ ᱯᱟᱹᱴᱷᱩᱣᱟᱹ ᱜᱤᱫᱽᱨᱟᱹ ᱠᱚᱫᱚ ᱟᱨᱠᱤ᱾ ᱪᱮᱫᱟᱜ ᱥᱮ ᱩᱢᱮᱨ ᱯᱟᱨᱚᱢ ᱞᱮᱱᱠᱷᱟᱱ ᱛᱚ ᱟᱨ ᱱᱚᱣᱟ ᱠᱚᱫᱚ ᱢᱤᱫ ᱫᱷᱟᱣ ᱯᱟᱨᱚᱢ ᱞᱮᱱᱠᱷᱟᱱ ᱚᱱᱟ ᱜᱷᱩᱨᱮ ᱛᱚ ᱧᱟᱢ ᱛᱚ ᱢᱩᱥᱠᱤᱞ ᱜᱮᱭᱟ ᱥᱮ᱾ ᱟᱡ ᱡᱩᱫᱤ ᱢᱚᱱᱮᱭᱟᱭ ᱥᱮ ᱢᱟᱫᱽᱫᱷᱚᱢᱤᱠ ᱥᱮ HS ᱯᱟᱥ ᱠᱟᱛᱮ ᱡᱩᱫᱤ ᱟᱡ ᱮᱱᱴᱟᱨᱴᱮᱱᱢᱮᱱᱴ ᱞᱟᱹᱜᱤᱫ ᱡᱩᱫᱤ ᱟᱡ ᱯᱟᱨᱥᱚᱱᱟᱞ ᱪᱮᱱᱮᱞ ᱦᱚᱸ ᱠᱷᱩᱞᱟᱹᱣ ᱫᱟᱲᱮᱭᱟᱜᱼᱟ, ᱚᱱᱟ ᱫᱚ ᱟᱞᱟᱫᱟ ᱵᱮᱯᱟᱨ, ᱡᱮ ᱛᱚᱠᱷᱚᱱ ᱫᱚ ᱢᱮᱪᱤᱭᱳᱨ ᱠᱟᱱᱟ ᱥᱮ᱾ ᱢᱮᱪᱤᱭᱳᱨ ᱞᱟᱦᱟ ᱨᱮᱫᱚ ᱠᱤᱱᱛᱩ ᱢᱟᱱᱮ ᱡᱟᱦᱟᱱᱟᱜ ᱠᱷᱟᱨᱟᱯ ᱠᱚᱱᱴᱮᱱᱴ ᱥᱮᱫ ᱢᱟᱱᱮ ᱢᱚᱱᱮ ᱜᱚᱦᱚᱲ ᱫᱚ, ᱢᱟᱱᱮ ᱟᱹᱞᱤᱧ ᱫᱚᱞᱤᱧ ᱢᱚᱱᱮᱭᱟ ᱚᱱᱟ ᱫᱚ ᱜᱤᱫᱽᱨᱟᱹ ᱦᱚᱸ ᱠᱷᱚᱛᱤ, ᱯᱞᱟᱥ ᱩᱱᱠᱩᱣᱟᱜ ᱯᱷᱮᱢᱮᱞᱤ ᱨᱮᱱᱟᱜ ᱦᱚᱸ ᱢᱤᱫᱴᱟᱝ ᱤᱯᱷᱮᱠᱴ ᱦᱤᱡᱩᱜᱼᱟ ᱚᱱᱟ ᱪᱮᱛᱟᱱ ᱨᱮ᱾ ᱪᱮᱫᱟᱜ ᱥᱮ ᱠᱚᱥᱴᱚ ᱠᱟᱛᱮ ᱡᱟᱦᱟᱸᱭ ᱫᱷᱚᱨᱚ ᱱᱟᱪᱟᱨ ᱜᱮᱭᱟ ᱠᱚ ᱥᱮ ᱟᱵᱚᱨᱮᱱ ᱡᱟᱦᱟᱸᱭ, ᱡᱚᱛᱚ ᱦᱚᱲ ᱛᱚ ᱟᱨ ᱚᱱᱠᱟ ᱯᱷᱮᱢᱮᱞᱤ ᱫᱚ ᱵᱟᱝ ᱠᱟᱱ ᱛᱟᱵᱚᱱᱟ ᱥᱮ ᱡᱮ ᱟᱵᱚ ᱴᱷᱤᱠ ᱴᱷᱟᱠ ᱢᱟᱱᱮ ᱠᱷᱚᱨᱪᱟ ᱵᱚᱱ ᱡᱩᱜᱟᱹᱣ ᱫᱟᱲᱮᱭᱟᱜ ᱠᱟᱱᱟ, ᱡᱟᱦᱟᱸ ᱦᱚᱭᱛᱳ ᱴᱟᱱᱮ ᱴᱩᱱᱮ ᱠᱟᱛᱮ ᱥᱮ ᱠᱟᱹᱢᱤ ᱠᱟᱛᱮ, ᱦᱚᱲᱟᱜ ᱠᱟᱹᱢᱤ ᱠᱟᱛᱮ ᱦᱚᱸᱛᱚ ᱱᱚᱝᱠᱟ ᱜᱤᱫᱽᱨᱟᱹ ᱠᱚ ᱟᱵᱚ ᱠᱚ ᱥᱮᱪᱮᱫ ᱵᱚᱱ ᱛᱟᱵᱚᱱᱟ ᱥᱮ, ᱢᱟᱱᱮ ᱜᱟᱨᱡᱮᱱ ᱠᱚ᱾ ᱢᱟᱱᱮ ᱠᱷᱟᱴᱟᱣ ᱨᱮᱱᱟᱜ ᱚᱱᱟ ᱨᱮᱱᱟᱜ ᱫᱟᱢ ᱛᱚ ᱟᱨ ᱴᱷᱤᱠ ᱴᱷᱟᱠ ᱡᱟᱭᱜᱟ ᱨᱮ ᱡᱩᱫᱤ ᱵᱟᱝ ᱯᱳᱣᱪᱷᱟᱜᱼᱟ, ᱥᱮ ᱩᱱᱤ ᱛᱚᱠᱷᱚᱱ ᱫᱚ ᱚᱱᱟ ᱫᱚ ᱯᱩᱨᱟᱹ ᱯᱷᱮᱢᱮᱞᱤ ᱴᱟᱜ ᱪᱮᱛᱟᱱ ᱨᱮᱜᱮ ᱤᱯᱷᱮᱠᱴ ᱦᱤᱡᱩᱜᱼᱟ ᱚᱱᱟ ᱨᱮᱱᱟᱜ᱾ ᱚᱱᱮ ᱟᱨᱠᱤ᱾ ᱛᱚ ᱚᱱᱟ ᱠᱚ ᱫᱤᱠ ᱫᱤᱭᱮ ᱢᱟᱱᱮ ᱪᱮᱫ ᱤᱧ ᱢᱮᱱᱟ, ᱱᱤᱛᱚᱜᱟᱜ ᱫᱤᱱ ᱨᱮᱫᱚ ᱥᱳᱥᱟᱞ ᱢᱤᱰᱤᱭᱟ ᱫᱚ ᱱᱚᱝᱠᱟ ᱠᱟᱱ ᱛᱟᱵᱚᱱᱟ, ᱢᱟᱱᱮ ᱡᱚᱛᱚᱴᱟ ᱡᱮ ᱧᱮᱞᱚᱜ ᱠᱟᱱᱟ ᱟᱨᱠᱤ, ᱡᱟ ᱦᱤᱥᱟᱹᱵ ᱛᱮ, ᱢᱟᱱᱮ ᱮᱰᱩᱠᱮᱥᱚᱱ ᱪᱮᱱᱮᱞ ᱫᱚ ᱟᱹᱰᱤ ᱠᱚᱢ ᱜᱮ ᱛᱟᱵᱚᱱᱟ᱾ ᱛᱚ ᱱᱚᱣᱟ ᱠᱚ ᱪᱮᱱᱮᱞ ᱫᱚ ᱟᱹᱰᱤ ᱱᱤᱛᱚᱜ ᱡᱚᱨᱩᱨ ᱛᱟᱵᱚᱱ, ᱪᱮᱫᱟᱜ ᱥᱮ ᱢᱮᱱ ᱦᱩᱭᱩᱜ ᱠᱟᱱᱟ ᱮᱰᱩᱠᱮᱥᱚᱱ᱾ ᱮᱰᱩᱠᱮᱥᱚᱱ ᱡᱩᱫᱤ ᱥᱮᱬᱟᱭᱟ ᱩᱱᱤ ᱡᱮᱠᱳᱱᱳ ᱯᱷᱤᱞᱰ ᱨᱮ ᱦᱚᱭᱛᱳ ᱪᱟᱞᱟᱣ ᱫᱟᱲᱮᱭᱟᱜᱼᱟ, ᱵᱷᱚᱵᱤᱥᱥᱚᱛ ᱢᱤᱫᱴᱟᱝ ᱱᱟᱜᱟᱢᱮ ᱛᱮᱭᱟᱨ ᱫᱟᱲᱮᱭᱟᱜᱼᱟ᱾ ᱠᱤᱝᱵᱟ ᱢᱤᱫᱴᱟᱝ ᱱᱤᱛᱚᱜ ᱜᱚᱵᱷᱚᱨᱱᱢᱮᱱᱴ ᱪᱟᱹᱠᱨᱤ ᱜᱮ ᱫᱚᱨᱠᱟᱨ ᱛᱟᱭ, ᱠᱤᱱᱛᱩ ᱱᱤᱛᱚᱜ ᱫᱚ ᱮᱢᱚᱱ ᱯᱚᱡᱤᱥᱚᱱ ᱦᱤᱡᱩᱜ ᱠᱟᱱᱟ, ᱢᱟᱱᱮ ᱡᱟ ᱟᱹᱞᱤᱧᱟᱜ, ᱢᱟᱱᱮ ᱟᱹᱞᱤᱧ ᱡᱟ ᱡᱟ ᱪᱤᱱᱛᱟᱹ ᱠᱟᱛᱮ ᱞᱤᱧ ᱧᱮᱞ ᱮᱫᱟ ᱥᱮ ᱟᱹᱞᱤᱧ ᱡᱟ ᱢᱟᱱᱮ ᱱᱚᱣᱟ ᱦᱤᱥᱟᱹᱵ ᱛᱮᱜᱮ ᱪᱮᱱᱮᱞ ᱫᱚᱞᱤᱧ ᱫᱚᱦᱚ ᱟᱠᱟᱫᱟ᱾ ᱱᱚᱣᱟ ᱛᱟᱞᱟᱨᱮ ᱢᱤᱫᱴᱟᱝ ᱟᱨᱦᱚᱸ ᱠᱟᱛᱷᱟ ᱞᱤᱧ ᱞᱟᱹᱭᱟᱜ ᱠᱟᱱᱟ, ᱵᱚᱠᱚᱧ ᱫᱚ ᱱᱟᱜ ᱠᱷᱟᱱ ᱥᱴᱩᱰᱤᱭᱳ ᱥᱴᱟᱨᱴ ᱟᱠᱟᱫ ᱛᱟᱵᱚᱱᱟ ᱟᱨᱠᱤ, ᱪᱟᱞᱟᱜ ᱠᱟᱱᱟ ᱵᱷᱟᱜᱮ ᱜᱮ ᱨᱟᱱᱤᱝ᱾ ᱪᱮᱫᱟᱜ ᱥᱮ ᱚᱱᱟ ᱢᱟ ᱟᱹᱞᱤᱧ ᱫᱚᱞᱤᱧ ᱢᱚᱱᱮᱭᱟ ᱮᱱᱴᱟᱨᱴᱮᱱᱢᱮᱱᱴ ᱦᱚᱸ ᱫᱚᱨᱠᱟᱨ ᱠᱟᱱᱟ, ᱪᱮᱫᱟᱜ ᱥᱮ ᱟᱵᱚᱣᱟᱜ ᱢᱟᱱᱮ ᱱᱚᱣᱟ ᱠᱚᱫᱚ ᱡᱷᱚᱛᱚ ᱜᱮ ᱪᱮᱫ ᱞᱤᱧ ᱢᱚᱱᱮᱭᱟ, ᱱᱤᱛᱚᱜ ᱫᱤᱠ ᱫᱤᱭᱮ ᱚᱱᱟ ᱡᱮᱦᱮᱛᱩ ᱥᱟᱝᱥᱠᱨᱤᱛᱤᱠ ᱥᱮ ᱟᱵᱚᱣᱟᱜ ᱠᱟᱞᱪᱟᱨ, ᱚᱱᱟ ᱠᱚ ᱫᱚᱦᱚ ᱠᱚᱨᱛᱮ ᱜᱮᱞᱮ ᱛᱚ ᱮᱱᱮᱡ ᱥᱮᱨᱮᱧ ᱦᱚᱸ ᱢᱤᱫᱴᱟᱝ ᱟᱵᱚᱣᱟᱜ ᱤᱭᱟᱹ ᱠᱟᱱᱟ, ᱯᱚᱭᱮᱱᱴ ᱠᱟᱱᱟ ᱢᱤᱫᱴᱟᱝ ᱥᱳᱥᱟᱭᱴᱤ ᱨᱮᱱᱟᱜ᱾ ᱦᱮᱸ, ᱦᱮᱸ᱾ ᱚᱱᱟ ᱦᱚᱸ ᱟᱲᱟᱜ ᱜᱤᱰᱤ ᱫᱚ ᱵᱟᱝ ᱠᱟᱱᱟ, ᱚᱱᱟ ᱦᱚᱸ ᱢᱤᱫᱴᱟᱝ ᱴᱚᱯᱤᱠ᱾ ᱛᱚᱵᱮ ᱪᱮᱫ ᱢᱟᱱᱮ, ᱪᱮᱫ ᱞᱤᱧ ᱢᱮᱱᱟ, ᱡᱟᱦᱟᱸ 18 ᱵᱚᱪᱷᱚᱨ ᱠᱷᱚᱱ ᱪᱮᱛᱟᱱ ᱠᱚᱫᱚ ᱩᱱᱠᱩ ᱫᱚ ᱟᱠᱚ ᱱᱤᱡᱮ ᱛᱮᱜᱮ ᱵᱤᱥᱮᱥ ᱠᱚᱨᱮ ᱥᱚᱪᱮᱛᱚᱱ ᱫᱚ ᱦᱩᱭ ᱫᱚᱨᱠᱟᱨ᱾ ᱪᱮᱫᱟᱜ ᱥᱮ ᱥᱳᱥᱟᱞ ᱢᱤᱰᱤᱭᱟ ᱫᱚ ᱱᱚᱝᱠᱟ ᱠᱟᱱᱟ, ᱮᱠᱵᱟᱨᱮ ᱮᱵᱮᱞᱮᱵᱤᱞᱤᱴᱤ, ᱚᱸᱰᱮ ᱛᱮᱞᱤᱧ ᱞᱟᱹᱭᱫᱟ, 24 ᱜᱷᱚᱱᱴᱟ ᱮᱠᱵᱟᱨᱮ ᱡᱟᱦᱟᱱ ᱡᱤᱱᱤᱥ ᱵᱤᱱ ᱯᱟᱸᱡᱟᱭᱟ ᱚᱱᱟ ᱜᱮᱵᱤᱱ ᱧᱟᱢᱟ᱾ ᱮᱨᱯᱚᱨ ᱟᱹᱵᱤᱱ ᱚᱠᱟ ᱥᱮᱫ ᱵᱤᱱ ᱰᱚᱦᱨᱟᱜ ᱠᱟᱱᱟ, ᱥᱮ ᱱᱤᱛᱚᱜ ᱱᱤᱡᱮ ᱛᱮᱦᱚᱸ ᱵᱩᱡᱽ ᱫᱚᱨᱠᱟᱨ ᱡᱮ ᱚᱠᱟᱴᱟᱜ ᱱᱤᱡᱮᱨᱟᱜ ᱥᱚᱢᱚᱭ ᱨᱮ ᱥᱮ ᱱᱤᱛᱚᱜᱟᱜ ᱥᱚᱢᱚᱭ ᱨᱮ ᱞᱟᱹᱠᱛᱤ ᱛᱟᱵᱚᱱ, ᱚᱱᱟᱴᱟᱜ ᱪᱮᱛᱟᱱ ᱨᱮᱜᱮ ᱚᱱᱛᱮ ᱢᱟᱱᱮ ᱟᱠᱚᱨᱥᱚᱱ ᱥᱮ ᱚᱱᱟ ᱪᱮᱛᱟᱱ ᱨᱮᱜᱮ ᱮᱴᱨᱟᱠᱥᱚᱱ ᱦᱩᱭ ᱫᱚᱨᱠᱟᱨ ᱛᱟᱵᱚᱱ ᱡᱚᱛᱚ ᱠᱚᱜᱮ ᱟᱨᱠᱤ, ᱜᱟᱨᱡᱮᱱ ᱠᱚ ᱛᱷᱮᱠᱮ, ᱜᱤᱫᱽᱨᱟᱹ ᱠᱚ ᱛᱷᱮᱠᱮ᱾ ᱜᱟᱨᱡᱮᱱ ᱠᱚᱦᱚᱸ ᱚᱵᱚᱥᱥᱳᱭ ᱥᱚᱛᱚᱨᱠᱚ ᱦᱩᱭ ᱫᱚᱨᱠᱟᱨ ᱱᱚᱣᱟ ᱠᱚ ᱪᱮᱛᱟᱱ ᱨᱮ᱾ ᱫᱷᱚᱨᱚ ᱜᱤᱫᱽᱨᱟᱹ ᱥᱩᱨ ᱨᱮ ᱡᱩᱫᱤ ᱟᱢ ᱢᱤᱫᱴᱟᱝ, ᱪᱮᱫ ᱤᱧ ᱢᱮᱱᱟ, ᱱᱚᱣᱟ ᱠᱚᱫᱚ ᱡᱩᱫᱤᱭᱳ ᱥᱳᱥᱟᱞ ᱢᱤᱰᱤᱭᱟ ᱨᱮ ᱞᱟᱹᱭ ᱴᱷᱤᱠ ᱵᱟᱝ ᱠᱟᱱᱟ, ᱛᱟᱣ ᱠᱤᱪᱷᱩ ᱠᱤᱪᱷᱩ ᱦᱚᱭᱛᱳ ᱞᱟᱹᱭ ᱦᱚᱸ ᱫᱚᱨᱠᱟᱨ ᱱᱚᱝᱠᱟ, ᱪᱮᱫᱟᱜ ᱥᱮ ᱱᱚᱣᱟ ᱫᱚ ᱟᱞᱳᱪᱚᱱᱟ ᱞᱟᱹᱜᱤᱫ ᱜᱮ ᱱᱚᱣᱟ ᱪᱮᱱᱮᱞ ᱫᱚ ᱠᱷᱩᱞᱟᱹᱣ ᱦᱩᱭ ᱠᱟᱱᱟ᱾ ᱡᱚᱛᱚ ᱢᱟᱱᱮ ᱢᱤᱫᱴᱟᱝ ᱵᱷᱟᱜᱮ ᱱᱟᱜᱟᱢ ᱠᱚ ᱛᱮᱭᱟᱨ ᱫᱟᱲᱮᱭᱟᱜ ᱛᱟᱠᱚ ᱢᱟ, ᱯᱷᱮᱢᱮᱞᱤ ᱥᱮ ᱟᱠᱚᱨᱮᱱ ᱜᱤᱫᱽᱨᱟᱹᱣᱟᱜ ᱵᱷᱚᱵᱤᱥᱥᱚᱛ ᱥᱮ ᱟᱵᱚᱨᱮᱱ ᱜᱤᱫᱽᱨᱟᱹ ᱠᱚᱣᱟᱜ ᱵᱷᱚᱵᱤᱥᱥᱚᱛ ᱟᱨᱠᱤ᱾ ᱪᱮᱫᱟᱜ ᱥᱮ ᱱᱚᱝᱠᱟ ᱦᱚᱸᱛᱚ ᱦᱮᱱᱟᱜ ᱠᱚ ᱛᱟᱵᱚᱱᱟ ᱡᱟᱦᱟᱸᱭ ᱫᱚ ᱦᱚᱭᱛᱳ ᱯᱷᱳᱱ ᱪᱟᱞᱟᱣ ᱵᱟᱠᱚ ᱵᱟᱲᱟᱭ ᱛᱟᱵᱚᱱᱟ, ᱮᱨᱯᱚᱨ ᱱᱚᱣᱟ ᱡᱟᱦᱟᱸ ᱠᱚᱱᱵᱷᱟᱨᱥᱮᱥᱚᱱ ᱠᱚ ᱧᱮᱞ ᱛᱟᱵᱚᱱᱟ ᱥᱮ ᱱᱚᱣᱟ ᱡᱟᱦᱟᱸ ᱟᱞᱟᱝ ᱞᱟᱝ ᱜᱟᱞᱢᱟᱨᱟᱣ ᱥᱮ ᱱᱚᱣᱟ ᱡᱟᱦᱟᱸ ᱟᱞᱳᱪᱚᱱᱟ ᱦᱩᱭᱩᱜ ᱠᱟᱱᱟ, ᱱᱚᱣᱟ ᱧᱮᱞ ᱠᱟᱛᱮ ᱱᱤᱥᱪᱚᱭ ᱩᱱᱤ ᱦᱚᱲ ᱫᱚ ᱠᱤᱪᱷᱩ ᱨᱮᱦᱚᱸ ᱢᱤᱫᱴᱟᱝ ᱵᱩᱡᱟᱭ, ᱡᱟᱦᱟᱸᱭ ᱦᱚᱭᱛᱳ ᱯᱷᱳᱱ ᱵᱟᱹᱱᱩᱜ ᱛᱟᱭᱟ ᱥᱮ ᱥᱢᱟᱨᱴ ᱯᱷᱳᱱ ᱦᱮᱱᱟᱜ ᱨᱮᱦᱚᱸ ᱦᱚᱭᱛᱳ ᱱᱚᱝᱠᱟᱱᱟᱜ ᱴᱚᱯᱤᱠ ᱡᱩᱫᱤ ᱧᱟᱢᱟᱭ ᱡᱮ ᱵᱟᱝ, ᱱᱚᱣᱟ ᱢᱤᱫᱴᱟᱝ ᱵᱷᱟᱜᱮ ᱤᱭᱟᱹ ᱠᱟᱱᱟ᱾ ᱡᱮᱦᱮᱛᱩ ᱟᱹᱵᱤᱱ ᱦᱚᱸ ᱢᱤᱫᱴᱟᱝ, ᱟᱥᱟᱭ ᱫᱟᱞᱤᱧ ᱞᱟᱦᱟᱛᱮ ᱢᱤᱫ ᱫᱷᱟᱣ ᱤᱝᱞᱤᱥ ᱠᱚᱱᱵᱷᱟᱨᱥᱮᱥᱚᱱ ᱨᱮ ᱟᱹᱞᱤᱧᱟᱜ ᱵᱷᱤᱰᱤᱭᱳ ᱨᱮᱵᱤᱱ ᱦᱮᱡ ᱞᱮᱱᱟ, ᱟᱹᱵᱤᱱ ᱫᱚ ᱜᱚᱵᱷᱚᱨᱱᱢᱮᱱᱴ ᱴᱤᱪᱟᱨ ᱠᱟᱱᱟ ᱵᱤᱱ, ᱛᱚ ᱱᱤᱥᱪᱚᱭ ᱮᱢᱚᱱ ᱤᱱᱯᱷᱚᱨᱢᱮᱥᱚᱱ ᱫᱚ ᱡᱟᱦᱟᱸ ᱵᱟᱵᱤᱱ ᱮᱢᱟ ᱡᱮ ᱟᱵᱚᱣᱟᱜ ᱢᱤᱫᱴᱟᱝ ᱥᱳᱥᱟᱭᱴᱤ ᱥᱮ ᱡᱮᱠᱳᱱᱳ ᱥᱳᱥᱟᱭᱴᱤ ᱪᱮᱛᱟᱱ ᱨᱮᱜᱮ ᱤᱯᱷᱮᱠᱴ ᱦᱤᱡᱩᱜ ᱢᱟ᱾ ᱟᱹᱞᱤᱧᱟᱜ ᱢᱚᱱᱮᱛᱮ ᱢᱮᱱᱟ, ᱱᱤᱛᱚᱜ ᱡᱮᱦᱮᱛᱩ ᱢᱟᱥᱴᱟᱨ ᱰᱤᱜᱽᱨᱤ ᱪᱟᱞᱟᱜ ᱠᱟᱱ ᱛᱟᱹᱞᱤᱧᱟ, ᱡᱮ ᱱᱚᱝᱠᱟᱱ ᱡᱤᱱᱤᱥ ᱫᱚ ᱵᱟᱝ ᱟᱞᱳᱪᱚᱱᱟ ᱜᱟᱱᱚᱜᱼᱟ ᱥᱮ ᱱᱚᱣᱟ ᱠᱚ ᱪᱮᱛᱟᱱ ᱨᱮ ᱱᱤᱥᱪᱚᱭ ᱳᱣᱟᱠᱤᱵᱚᱦᱟᱞ ᱫᱚ ᱢᱚᱱᱮ ᱨᱮᱦᱚᱸ ᱦᱮᱱᱟᱜᱼᱟ ᱟᱨᱠᱤ᱾ ᱠᱟᱨᱚᱱ ᱚᱱᱟ ᱛᱮᱜᱮ ᱱᱚᱣᱟ ᱱᱚᱞᱮᱡᱽ ᱤᱭᱟᱹ ᱠᱚᱫᱚ ᱵᱮᱱᱟᱣ ᱦᱩᱭ ᱠᱟᱱᱟ, ᱠᱟᱨᱚᱱ ᱱᱤᱛᱚᱜ ᱦᱚᱸ ᱱᱤᱡᱮᱨᱟᱜ ᱥᱴᱟᱰᱤ ᱪᱟᱞᱟᱜ ᱠᱟᱱᱟ, ᱯᱞᱟᱥ ᱱᱤᱛᱚᱜ ᱱᱚᱝᱠᱟᱱ ᱪᱮᱱᱮᱞ ᱦᱚᱸ ᱜᱚᱦᱚᱲ ᱦᱚᱸ ᱫᱚᱨᱠᱟᱨᱚᱜ ᱠᱟᱱᱟ᱾ ᱪᱮᱫᱟᱜ ᱥᱮ ᱱᱤᱛᱚᱜ ᱡᱩᱜᱽ ᱨᱮ ᱡᱟ ᱦᱤᱥᱟᱹᱵ ᱛᱮ ᱧᱮᱞᱚᱜ ᱠᱟᱱᱟ, ᱱᱤᱛᱚᱜ ᱫᱚ ᱢᱟᱱᱮ ᱪᱮᱫ ᱞᱤᱧ ᱢᱮᱱᱟ, ᱜᱤᱫᱽᱨᱟᱹ ᱡᱷᱚᱛᱚ ᱨᱚᱠᱚᱢ ᱜᱮ ᱥᱮᱬᱟ ᱟᱹᱞᱤᱧᱟᱜ ᱢᱚᱱᱮ ᱛᱮᱫᱚ ᱢᱮᱱᱟ ᱱᱤᱛᱚᱜ ᱚᱠᱛᱚ ᱨᱮᱫᱚ ᱟᱹᱰᱤ ᱡᱚᱨᱩᱨᱤ ᱜᱮᱭᱟ᱾ ᱪᱮᱫᱟᱜ ᱥᱮ ᱚᱱᱞᱟᱭᱤᱱ ᱥᱮ ᱴᱮᱠᱱᱤᱠᱮᱞ ᱠᱟᱹᱢᱤ ᱠᱚᱦᱚᱸ ᱥᱮᱬᱟ ᱫᱚᱨᱠᱟᱨ ᱛᱟᱵᱚᱱ ᱟᱨᱠᱤ, ᱟᱵᱚᱨᱮᱱ ᱯᱷᱮᱢᱮᱞᱤ ᱠᱚᱨᱮᱱ ᱡᱟᱦᱟᱸᱭ ᱜᱤᱫᱽᱨᱟᱹ ᱠᱚ ᱥᱮ ᱡᱟᱦᱟᱸ ᱱᱤᱛᱚᱜ ᱢᱟᱱᱮ ᱡᱟᱦᱟᱸ ᱪᱮᱫ ᱤᱧ ᱢᱮᱱᱟ, ᱠᱳᱱᱳ ᱠᱟᱹᱢᱤ ᱥᱟᱶ ᱡᱩᱫᱤ ᱡᱩᱲᱟᱹᱣ ᱵᱟᱹᱱᱩᱜ ᱠᱚᱣᱟ, ᱚᱵᱚᱥᱥᱳᱭ ᱱᱮᱛᱟᱨ ᱚᱱᱞᱟᱭᱤᱱ ᱯᱷᱤᱞᱰ ᱨᱮᱠᱚ ᱦᱤᱡᱩᱜ ᱛᱟᱵᱚᱱ ᱢᱟ᱾ ᱪᱮᱫᱟᱜ ᱥᱮ ᱱᱚᱰᱮ ᱦᱚᱸ ᱢᱤᱫᱴᱟᱝ ᱵᱷᱟᱜᱮ ᱠᱚ ᱤᱱᱠᱟᱢ ᱫᱟᱲᱮᱭᱟᱜᱼᱟ ᱥᱮ ᱢᱤᱫᱴᱟᱝ ᱵᱷᱟᱜᱮ ᱟᱠᱚ ᱢᱤᱫᱴᱟᱝ ᱥᱠᱤᱞ ᱥᱮᱬᱟ ᱠᱟᱛᱮ ᱵᱷᱚᱵᱤᱥᱥᱚᱛ ᱠᱚ ᱛᱮᱭᱟᱨ ᱫᱟᱲᱮᱭᱟᱜᱼᱟ ᱛᱚ᱾ ᱴᱷᱤᱠ ᱜᱮᱭᱟ, ᱟᱭᱢᱟ ᱥᱟᱨᱦᱟᱣ ᱟᱹᱵᱤᱱᱟᱜ ᱡᱟᱦᱟᱸ ᱫᱟᱢᱟᱱ, ᱟᱹᱵᱤᱱᱟᱜ ᱡᱟᱦᱟᱸ ᱵᱚᱠᱛᱚᱵᱵᱚ ᱫᱚᱦᱚ ᱞᱟᱹᱜᱤᱫ ᱟᱹᱞᱤᱧ ᱥᱟᱢᱟᱝ ᱨᱮ ᱥᱮ ᱡᱟᱦᱟᱸᱭ ᱚᱰᱤᱭᱮᱱᱥ ᱠᱚ ᱥᱟᱢᱟᱝ ᱨᱮ, ᱚᱱᱟ ᱞᱟᱹᱜᱤᱫ ᱟᱹᱰᱤ ᱟᱭᱢᱟ ᱥᱟᱨᱦᱟᱣ᱾ ᱛᱚ ᱛᱮᱦᱮᱧᱟᱜ ᱡᱟᱦᱟᱸ ᱜᱟᱯᱟᱞᱢᱟᱨᱟᱣ ᱟᱠᱷᱲᱟ ᱢᱟ ᱟᱹᱰᱤ ᱡᱮᱞᱮᱧ ᱪᱟᱞᱟᱜ ᱠᱟᱱ ᱜᱮᱭᱟ᱾ ᱟᱹᱞᱤᱧ ᱞᱤᱧ ᱢᱚᱱᱮᱭᱟ ᱯᱨᱟᱭ ᱢᱚᱱᱮ ᱦᱚᱭ 15-20 ᱢᱤᱱᱤᱴ ᱠᱷᱚᱱ ᱦᱚᱸ ᱡᱟᱹᱥᱛᱤ ᱜᱟᱱ ᱜᱮ ᱦᱩᱭᱱᱟ᱾ ᱛᱚ ᱯᱳᱭᱞᱳ ᱯᱳᱭᱞᱳ ᱫᱚ ᱩᱱᱟᱹᱜ ᱠᱷᱟᱴᱚ ᱢᱟᱪᱷᱟ ᱜᱮᱞᱟᱝ ᱜᱟᱞᱢᱟᱨᱟᱜᱼᱟ, ᱯᱚᱨᱮ ᱛᱮ ᱟᱨᱦᱚᱸ ᱧᱟᱯᱟᱢ ᱦᱩᱭᱩᱜᱼᱟ ᱚᱱᱞᱟᱭᱤᱱ ᱵᱷᱤᱰᱤᱭᱳ ᱠᱚᱨᱮ, ᱩᱱ ᱥᱚᱢᱚᱭ ᱟᱨᱦᱚᱸ ᱞᱟᱝ ᱜᱟᱞᱢᱟᱨᱟᱣᱟ᱾ ᱚᱰᱤᱭᱮᱱᱥ ᱠᱚ ᱥᱟᱢᱟᱝ ᱟᱨᱦᱚᱸ ᱫᱟᱢᱟᱱ, ᱱᱚᱝᱠᱟᱱ ᱫᱟᱢᱟᱱ ᱠᱩᱠᱞᱤ ᱟᱥᱮ ᱫᱟᱢᱟᱱ ᱠᱟᱛᱷᱟ ᱟᱛᱮᱫ ᱟᱨᱦᱚᱸ ᱞᱟᱝ ᱦᱤᱡᱩᱜᱼᱟ᱾ ᱛᱚ ᱛᱮᱦᱮᱧ ᱞᱮᱠᱟ ᱛᱮᱦᱮᱧᱟᱜ ᱱᱚᱣᱟ ᱡᱟᱦᱟᱸ ᱜᱟᱯᱟᱞᱢᱟᱨᱟᱣ ᱫᱚ ᱱᱚᱣᱟ ᱫᱚ ᱱᱚᱰᱮ ᱜᱮᱞᱟᱝ ᱢᱩᱪᱟᱹᱫᱟ᱾ ᱛᱚ ᱡᱚᱦᱟᱨ᱾ ᱞᱟᱥᱴ ᱨᱮ ᱱᱚᱣᱟ ᱞᱤᱧ ᱞᱟᱹᱭᱟᱜ ᱠᱟᱱᱟ, ᱡᱟᱦᱟᱸᱭ ᱡᱩᱫᱤ ᱤᱝᱞᱤᱥ ᱛᱮᱵᱚᱱ ᱠᱚᱱᱵᱷᱟᱨᱥᱮᱥᱚᱱᱟ, ᱚᱵᱚᱥᱥᱳᱭ ᱤᱝᱞᱤᱥ ᱞᱟᱵᱷᱟᱨᱥ ᱠᱤᱥᱠᱩ ᱪᱮᱱᱮᱞ ᱢᱤᱫᱴᱟᱝ ᱦᱮᱱᱟᱜ ᱛᱟᱵᱚᱱᱟ, ᱚᱱᱟᱨᱮ ᱡᱟᱹᱨᱩᱲ ᱵᱚᱱ ᱦᱤᱡᱩᱜ ᱢᱟ᱾ ᱪᱮᱫᱟᱜ ᱥᱮ ᱵᱟᱱᱟᱨ ᱪᱮᱱᱮᱞ ᱜᱮ ᱱᱤᱛᱚᱜ ᱜᱚᱦᱚᱲ ᱦᱩᱭᱩᱜ ᱠᱟᱱᱟ, ᱛᱤᱱᱟᱹᱜ ᱴᱟ ᱜᱚᱦᱚᱲ ᱫᱟᱲᱮ ᱦᱩᱭᱩᱜ ᱠᱟᱱᱟ ᱠᱷᱟᱱ ᱫᱮᱠᱷᱟ ᱡᱟᱠ᱾ ᱱᱤᱛᱚᱜ ᱵᱟᱱᱟᱨ ᱜᱮ ᱫᱚᱨᱠᱟᱨ ᱛᱟᱵᱚᱱ, ᱟᱹᱞᱤᱧᱟᱜ ᱢᱚᱱᱮ ᱛᱮᱫᱚ ᱢᱮᱱᱟ᱾ ᱦᱮᱸ, ᱛᱚ ᱚᱵᱚᱥᱥᱳᱭ᱾ ᱟᱹᱰᱤ ᱟᱹᱰᱤ ᱥᱟᱨᱦᱟᱣ ᱱᱚᱣᱟ ᱜᱟᱞᱢᱟᱨᱟᱣ ᱞᱟᱹᱜᱤᱫ ᱛᱮ, ᱪᱮᱫᱟᱜ ᱥᱮ ᱱᱚᱣᱟ ᱠᱚᱫᱚ ᱮᱢᱚᱱ ᱴᱚᱯᱤᱠ ᱠᱟᱱᱟ, ᱞᱟᱹᱭ ᱛᱮᱜᱮ ᱵᱟᱝ ᱪᱟᱵᱟᱜᱼᱟ᱾ ᱦᱮᱸ, ᱦᱮᱸ᱾ ᱱᱚᱣᱟ ᱠᱚ ᱢᱟᱭᱟᱝ ᱠᱚᱨᱮ ᱦᱮᱰᱮᱡᱚᱜ ᱠᱟᱱᱟ ᱥᱮ ᱯᱟᱹᱦᱤᱞᱟᱜ᱾ ᱟᱹᱰᱤ ᱟᱹᱰᱤ ᱥᱟᱨᱦᱟᱣ ᱚᱱᱟ ᱞᱟᱹᱜᱤᱫ ᱛᱮ᱾ ᱡᱚᱦᱟᱨ, ᱡᱚᱦᱟᱨ᱾ ᱡᱚᱦᱟᱨ ᱜᱮ᱾